ᱯᱟᱧᱪᱮᱛ ᱵᱩᱨᱩ ᱧᱟᱞᱟ ᱧᱟᱞᱟ, ᱯᱟᱧᱪᱮᱛ ᱞᱟᱝ ᱫᱩᱲᱩᱵ ᱟᱠᱟᱱ, ᱯᱟᱧᱪᱮᱛ ᱵᱩᱨᱩ ᱧᱟᱞᱟ ᱧᱟᱞᱟ, ᱯᱟᱧᱪᱮᱛ ᱞᱟᱝ ᱫᱩᱲᱩᱵ ᱟᱠᱟᱱ, ᱪᱮᱫᱟ ᱡᱩᱨᱤ, ᱪᱮᱫᱟ ᱡᱩᱨᱤ ᱢᱮᱫ ᱫᱟᱜ ᱡᱚᱨᱚᱜ ᱠᱟᱱ᱾ ᱢᱟᱞᱚᱴᱚᱜ ᱠᱟᱱ ᱥᱟᱱᱛᱟᱲ ᱥᱚᱢᱟᱡᱽ, ᱢᱟᱞᱚᱴᱚᱜ ᱠᱟᱱ ᱥᱟᱹᱨᱤ ᱫᱷᱚᱨᱚᱢ, ᱢᱟᱞᱚᱴᱚᱜ ᱠᱟᱱ ᱥᱟᱱᱛᱟᱲ ᱥᱚᱢᱟᱡᱽ, ᱢᱟᱞᱚᱴᱚᱜ ᱠᱟᱱ ᱥᱟᱹᱨᱤ ᱫᱷᱚᱨᱚᱢ, ᱚᱱᱟ ᱛᱮᱜᱮ ᱡᱟᱹᱛᱤ ᱞᱟᱹᱜᱤᱫ ᱢᱮᱫ ᱫᱟᱜ ᱡᱚᱨᱚᱜ ᱠᱟᱱ᱾ ᱯᱟᱧᱪᱮᱛ ᱵᱩᱨᱩ ᱨᱮᱫᱚ ᱢᱟᱨᱟᱝ ᱵᱩᱨᱩᱣᱟᱜ ᱛᱷᱟᱱ ᱢᱮᱱᱟᱜᱼᱟ᱾ ᱱᱚᱣᱟ ᱫᱚ ᱟᱹᱰᱤ ᱥᱮᱫᱟᱭ ᱠᱷᱚᱱ ᱜᱮ ᱢᱟᱨᱟᱝ ᱵᱩᱨᱩ ᱫᱚ ᱚᱸᱰᱮ ᱫᱚ ᱨᱚᱦᱚᱭ ᱜᱮ ᱛᱟᱦᱮᱸ ᱠᱟᱱᱟ᱾ ᱚᱱᱟ ᱯᱟᱧᱪᱮᱛ ᱵᱩᱨᱩ ᱛᱟᱯᱚᱞ ᱨᱮ, ᱚᱱᱟ ᱞᱮᱠᱷᱟ ᱨᱮ ᱡᱟᱦᱟᱸ ᱟᱵᱚ ᱦᱚᱲ ᱟᱹᱛᱩ ᱠᱚ ᱢᱮᱱᱟᱜ ᱫᱚ, ᱡᱚᱛᱚ ᱜᱮ ᱟᱵᱚ ᱥᱟᱱᱛᱟᱲ ᱦᱚᱯᱚᱱᱟᱜ ᱟᱹᱛᱩ ᱠᱟᱱᱟ᱾ ᱟᱨ ᱱᱩᱠᱩ ᱫᱚ ᱥᱮᱫᱟᱭ ᱠᱷᱚᱱ ᱜᱮ ᱟᱠᱚ ᱢᱚᱛᱚ ᱜᱮ ᱱᱚᱝᱠᱟ ᱠᱚ ᱵᱚᱸᱜᱟ ᱵᱩᱨᱩᱭᱮᱫ ᱛᱟᱦᱮᱸᱫ᱾ ᱟᱨ ᱥᱟᱹᱨᱤ ᱫᱷᱚᱨᱚᱢ ᱨᱮᱱ ᱜᱩᱨᱩ ᱢᱮᱱᱟᱜ ᱠᱚᱫᱚ, ᱱᱩᱠᱩ ᱦᱮᱡ ᱠᱟᱛᱮ ᱥᱟᱹᱨᱤ ᱫᱷᱚᱨᱚᱢ ᱨᱮᱱᱟᱜ ᱠᱟᱛᱷᱟ, ᱢᱟᱨᱟᱝ ᱵᱩᱨᱩᱣᱟᱜ ᱠᱟᱛᱷᱟ, ᱟᱵᱚᱣᱟᱜ ᱠᱤᱪᱷᱩ ᱜᱟᱱ ᱨᱟᱹᱲ ᱨᱮᱱᱟᱜ ᱠᱟᱛᱷᱟ, ᱟᱵᱚᱣᱟᱜ ᱥᱟᱥᱛᱨᱚ ᱠᱟᱛᱷᱟ, ᱡᱚᱢᱥᱤᱢ ᱵᱤᱱᱛᱤ ᱥᱮ ᱥᱟᱥᱛᱨᱚ ᱫᱷᱚᱨᱢᱚ ᱜᱨᱚᱱᱛᱷᱚ, ᱡᱚᱢᱥᱤᱢ ᱵᱤᱱᱛᱤ ᱠᱟᱛᱷᱟ, ᱚᱲᱤᱡ ᱚᱛᱯᱟᱛ ᱥᱟᱵ ᱠᱷᱚᱱᱟᱜ ᱛᱤᱱᱟᱹᱜ ᱫᱷᱟᱹᱵᱤᱡ 6 ᱵᱚᱪᱷᱚᱨ ᱯᱚᱨᱮ ᱟᱭᱢᱟ ᱦᱚᱲ ᱠᱚ, ᱯᱨᱚᱛᱷᱚᱢ ᱥᱮᱫ ᱫᱚ ᱱᱚᱝᱠᱟ ᱵᱟᱠᱚ ᱛᱟᱦᱮᱸ ᱠᱟᱱᱟ, ᱟᱢᱟᱜ ᱱᱤᱭᱟᱹ ᱫᱷᱚᱨᱚᱢ ᱨᱮᱱᱟᱜ ᱠᱟᱛᱷᱟ ᱥᱮ ᱫᱷᱚᱨᱚᱢ ᱪᱚᱨᱪᱟ ᱤᱫᱤᱭᱮᱫᱟᱢ, ᱫᱷᱚᱨᱚᱢ ᱪᱚᱨᱪᱟᱜ ᱠᱟᱱᱟ ᱥᱟᱨᱟᱫᱤᱱ ᱫᱚ, ᱟᱢᱟᱜ ᱠᱟᱛᱷᱟ ᱟᱸᱡᱚᱢ ᱞᱟᱹᱜᱤᱫ ᱫᱮᱥ ᱫᱤᱥᱚᱢ ᱨᱮᱱ ᱦᱚᱲ ᱠᱚ ᱦᱤᱡᱩᱜ ᱠᱟᱱᱟ ᱠᱚ ᱟᱨ ᱧᱟᱯᱟᱢ ᱠᱟᱱᱟ ᱠᱚ, ᱡᱟᱦᱟᱸ ᱫᱚ ᱢᱤᱫ ᱞᱮᱠᱟ ᱞᱟᱹᱭ ᱜᱟᱱᱚᱜᱼᱟ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭ ᱥᱮᱨᱮᱧ ᱜᱩᱨᱩ ᱵᱟᱵᱟ, ᱡᱟᱦᱟᱸᱭ ᱫᱚ ᱥᱟᱹᱨᱤ ᱫᱷᱚᱨᱚᱢ ᱜᱩᱨᱩ ᱥᱚᱢᱟᱡᱽ ᱠᱤᱥᱠᱩ ᱥᱟᱶ ᱧᱟᱯᱟᱢ ᱞᱟᱹᱜᱤᱫ ᱢᱤᱫᱴᱮᱱ ᱴᱷᱟᱶ ᱠᱟᱱ ᱛᱟᱵᱚᱱᱟ ᱥᱮ ᱴᱷᱟᱶ᱾ ᱱᱚᱣᱟ ᱵᱟᱨᱛᱮ ᱜᱮ ᱫᱮᱥ ᱫᱤᱥᱚᱢ ᱤᱧ ᱮᱢᱟ ᱡᱮ ᱢᱟᱨᱟᱝ ᱵᱩᱨᱩ ᱱᱚᱣᱟ ᱵᱚᱸᱜᱟ ᱵᱩᱨᱩ ᱮᱠᱮᱱ ᱫᱚ ᱵᱟᱝ, ᱟᱵᱚ ᱟᱹᱛᱩ ᱨᱮ ᱢᱟᱜᱽ ᱥᱤᱢ, ᱜᱚᱡ ᱥᱤᱢ, ᱮᱨᱚᱜ ᱥᱤᱢ, ᱦᱟᱹᱨᱭᱟᱹᱲ ᱥᱤᱢ, ᱤᱨᱚᱜ ᱥᱤᱢ ᱥᱮ ᱡᱟᱱᱛᱷᱟᱲ ᱥᱤᱢ, ᱵᱟᱦᱟ, ᱢᱟᱜ ᱢᱚᱬᱮ, ᱱᱚᱜᱼᱚ ᱱᱟ ᱠᱟᱹᱢᱤ ᱦᱚᱨᱟ ᱛᱟᱞᱟᱛᱮ ᱡᱟᱹᱛᱤ ᱨᱮᱵᱚᱱ ᱛᱟᱦᱮᱱᱟ᱾ ᱫᱮᱥ ᱫᱤᱥᱚᱢ ᱨᱮ ᱱᱤᱛᱚᱜ ᱟᱵᱚᱣᱟᱜ ᱡᱟᱦᱟᱸ ᱡᱚᱢᱥᱤᱢ ᱵᱤᱱᱛᱤ, ᱱᱚᱣᱟ ᱠᱟᱛᱷᱟ ᱟᱫ ᱮᱱᱟ᱾ ᱟᱵᱚ ᱴᱷᱟᱹᱠᱩᱨ ᱡᱤ ᱚᱠᱚᱭ ᱠᱟᱱᱟᱭ, ᱱᱚᱣᱟ ᱠᱟᱛᱷᱟ ᱛᱮᱦᱮᱧ ᱟᱫ ᱮᱱᱟ᱾ ᱟᱵᱚᱣᱟᱜ ᱞᱤᱴᱟᱹ ᱚᱠᱚᱭ ᱠᱟᱱᱟᱭ, ᱱᱚᱣᱟ ᱠᱟᱛᱷᱟ ᱟᱫ ᱮᱱᱟ᱾ ᱱᱚᱣᱟ ᱚᱸᱰᱮ ᱦᱮᱡ ᱞᱮᱱᱠᱷᱟᱱ ᱫᱚ ᱧᱟᱢᱚᱜᱼᱟ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱭ᱾ ᱛᱮᱦᱮᱧ ᱫᱚ ᱢᱤᱫ ᱢᱟᱨᱟᱝ ᱜᱚᱢᱠᱮᱧ ᱧᱟᱢ ᱠᱟᱫᱮᱭᱟ, ᱡᱟᱦᱟᱸᱭ ᱫᱚ ᱥᱟᱱᱟᱢ ᱦᱚᱲ ᱜᱮ ᱥᱮ ᱵᱷᱟᱨᱚᱛ ᱫᱤᱥᱚᱢ ᱨᱮᱱ ᱥᱮ ᱵᱷᱟᱨᱚᱛ ᱵᱚᱨᱥᱚ ᱨᱮᱱ ᱥᱟᱱᱟᱢ ᱦᱚᱲ ᱜᱮᱵᱚᱱ ᱩᱨᱩᱢᱮᱭᱟ, ᱪᱮᱫᱟᱜ ᱥᱮ ᱱᱩᱭᱟᱜ ᱠᱟᱹᱢᱤ ᱛᱮᱜᱮ ᱟᱵᱚ ᱥᱟᱱᱟᱢ ᱦᱚᱲ ᱵᱚᱱ ᱩᱨᱩᱢ ᱠᱟᱫᱮᱭᱟ᱾ ᱢᱟᱹᱱ ᱢᱟᱱᱚᱛᱟᱱ ᱥᱟᱭᱫᱚᱨᱚᱢ ᱜᱨᱚᱦᱚᱥᱚᱢᱟᱭ ᱠᱤᱥᱠᱩ, ᱡᱟᱦᱟᱸ ᱫᱚ ᱥᱟᱢᱟᱝ ᱨᱮ ᱫᱟᱨᱟᱭ ᱠᱟᱱᱟ᱾ ᱟᱵᱚ ᱵᱚᱱ ᱵᱟᱰᱟᱭ ᱱᱮ ᱦᱟᱞᱮ ᱜᱮ ᱥᱚᱨᱦᱟᱭ ᱯᱟᱨᱚᱢᱱᱟ, ᱫᱟᱸᱥᱟᱭ ᱯᱟᱨᱚᱢᱱᱟ, ᱥᱮᱴᱮᱨᱚᱜ ᱠᱟᱱᱟ ᱥᱚᱨᱦᱟᱭ, ᱮᱵᱚᱝ ᱥᱚᱨᱦᱟᱭ ᱦᱚᱸ ᱯᱚᱨᱚᱵᱽ ᱦᱚᱸ ᱯᱟᱨᱚᱢᱮᱱ ᱛᱟᱵᱚᱱᱟ᱾ ᱟᱨᱦᱚᱸ ᱫᱟᱨᱟᱭ ᱠᱟᱱᱟ ᱡᱟᱦᱟᱸ ᱫᱚ ᱥᱟᱹᱨᱤ ᱫᱷᱚᱨᱚᱢ ᱨᱮᱱᱟᱜ ᱢᱤᱫᱴᱮᱱ ᱩᱯᱨᱩᱢ ᱠᱟᱱᱟ, ᱡᱟ ᱥᱮ ᱥᱟᱹᱨᱤ ᱫᱷᱚᱨᱚᱢ ᱨᱮᱱᱟᱜ ᱴᱷᱟᱶ ᱠᱟᱱᱟ ᱢᱟᱨᱟᱝ ᱵᱩᱨᱩ ᱥᱮ ᱯᱟᱧᱪᱮᱛ ᱵᱩᱨᱩ᱾ ᱚᱸᱰᱮᱱᱟᱜ ᱢᱤᱫ ᱢᱟᱨᱟᱝ ᱥᱟᱹᱨᱤ ᱫᱷᱚᱨᱚᱢ ᱠᱟᱹᱢᱤ ᱦᱚᱨᱟ ᱛᱟᱦᱮᱱ ᱨᱮᱱᱟᱜ, ᱥᱟᱹᱨᱤ ᱫᱷᱚᱨᱚᱢ ᱵᱚᱸᱜᱟ ᱵᱩᱨᱩ ᱠᱟᱹᱢᱤ ᱦᱚᱨᱟ ᱦᱩᱭᱩᱜ ᱜᱮᱭᱟ᱾ ᱟᱨ ᱚᱱᱟ ᱫᱚ ᱦᱩᱭᱩᱜ ᱠᱟᱱᱟ ᱡᱟᱦᱟᱸ ᱫᱚ ᱥᱟᱹᱨᱤ ᱫᱷᱚᱨᱚᱢ ᱜᱨᱚᱦᱚᱥᱚᱢᱟᱭ ᱠᱤᱥᱠᱩᱣᱟᱜ ᱛᱤ ᱛᱮᱜᱮ ᱥᱤᱨᱡᱚᱱᱤᱭᱟᱹ ᱥᱮ ᱯᱨᱚᱛᱤᱥᱴᱷᱟ, ᱚᱱᱟ ᱫᱚ ᱦᱩᱭᱩᱜ ᱠᱟᱱᱟ ᱯᱟᱧᱪᱮᱛ ᱵᱩᱨᱩ᱾ ᱟᱨ ᱚᱱᱟ ᱯᱟᱧᱪᱮᱛ ᱵᱩᱨᱩ ᱤᱫᱤ ᱠᱟᱛᱮ ᱜᱮ ᱢᱟᱹᱱ ᱢᱟᱱᱚᱛᱟᱱ ᱥᱟᱹᱨᱤ ᱜᱨᱚᱦᱚᱥᱚᱢᱟᱭ ᱠᱤᱥᱠᱩ ᱥᱟᱝ ᱱᱤᱛ ᱫᱚ ᱨᱮᱠᱚᱨᱰᱤᱝ ᱦᱩᱭᱩᱜᱼᱟ ᱡᱮ ᱟᱜᱟᱢᱤ ᱫᱤᱱ ᱨᱮ ᱢᱟᱱᱮ ᱛᱤᱥ ᱫᱟᱨᱟᱭ ᱠᱟᱱᱟ ᱟᱨ ᱚᱸᱰᱮ ᱪᱮᱫ ᱪᱮᱫ ᱫᱚᱨᱥᱚᱱᱤᱭᱚ ᱥᱛᱷᱟᱱ ᱢᱮᱱᱟᱜᱼᱟ, ᱟᱭᱢᱟ ᱠᱟᱛᱷᱟ ᱥᱮ ᱟᱭᱢᱟ ᱠᱩᱠᱞᱤ ᱨᱚᱯᱚᱲ ᱦᱩᱭᱩᱜᱼᱟ᱾ ᱦᱮᱸ, ᱯᱳᱭᱞᱳ ᱨᱮ ᱜᱩᱨᱩ ᱵᱟᱵᱟ, ᱯᱳᱭᱞᱳ ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱦᱳᱭ, ᱫᱟᱨᱟᱭ ᱠᱟᱱ ᱛᱟᱵᱚᱱᱟ ᱯᱟᱧᱪᱮᱛ ᱵᱩᱨᱩ, ᱢᱟᱨᱟᱝ ᱵᱩᱨᱩ, ᱥᱟᱹᱨᱤ ᱫᱷᱚᱨᱚᱢ ᱵᱚᱸᱜᱟ ᱵᱩᱨᱩ, ᱱᱤᱭᱟᱹ ᱤᱫᱤ ᱠᱟᱛᱮ ᱪᱮᱫ ᱮᱢ ᱢᱮᱱ ᱛᱟᱵᱚᱱᱟ ᱠᱷᱟᱡ? ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱫᱤᱥᱚᱢ ᱨᱮ ᱱᱤᱧ ᱨᱮᱱ ᱥᱟᱹᱨᱤ ᱫᱷᱚᱨᱚᱢ ᱮᱸᱜᱟᱧ ᱟᱯᱟᱧ ᱛᱟᱠᱚ ᱴᱷᱮᱱ ᱜᱮ ᱥᱟᱹᱨᱤ ᱫᱷᱚᱨᱚᱢ ᱢᱟᱱᱚᱛ ᱡᱚᱦᱟᱨ᱾ ᱟᱵᱟᱨ ᱱᱚᱜᱼᱚᱭ ᱱᱚᱣᱟ ᱥᱚᱨᱦᱟᱭ ᱠᱩᱱᱟᱹᱢᱤ ᱨᱮ ᱦᱤᱡᱩᱜ ᱠᱟᱱ ᱱᱚᱣᱟ 5ᱭ ᱢᱮ, 8ᱭ ᱠᱟᱨᱛᱤᱠ ᱨᱮ ᱱᱚᱣᱟ ᱯᱟᱧᱪᱮᱛ ᱵᱩᱨᱩ ᱨᱮ ᱵᱮᱨᱮᱫ ᱟᱠᱟᱱ, ᱥᱮᱫᱟᱭ ᱠᱷᱚᱱᱟᱜ, ᱟᱹᱰᱤ ᱥᱮᱫᱟᱭ ᱠᱷᱚᱱᱟᱜ ᱛᱚᱸᱜᱮ ᱟᱠᱟᱱ ᱢᱟᱨᱟᱝ ᱵᱩᱨᱩ ᱛᱷᱟᱱ, ᱱᱚᱣᱟ ᱨᱮᱱᱟᱜ ᱵᱚᱸᱜᱟ ᱵᱩᱨᱩ ᱦᱩᱭᱩᱜᱼᱟ᱾ ᱱᱚᱣᱟ ᱫᱚ ᱥᱮᱫᱟᱭ ᱠᱷᱚᱱᱟᱜ ᱱᱚᱣᱟ ᱞᱮᱥᱟᱲᱦᱮᱫ ᱛᱮᱜᱮ ᱱᱚᱣᱟ ᱥᱟᱹᱨᱤ ᱫᱷᱚᱨᱚᱢ ᱵᱚᱸᱜᱟ ᱵᱩᱨᱩ ᱨᱮᱱᱟᱜ, ᱯᱟᱧᱪᱮᱛ ᱵᱩᱨᱩ ᱥᱟᱹᱨᱤ ᱫᱷᱚᱨᱚᱢ ᱛᱷᱟᱱ ᱨᱮᱱᱟᱜ ᱵᱚᱸᱜᱟ ᱵᱩᱨᱩ ᱠᱟᱹᱢᱤ ᱦᱚᱨᱟ ᱱᱚᱣᱟ ᱫᱟᱨᱟᱭ ᱠᱟᱱᱟ᱾ ᱮᱛᱚᱦᱚᱵ ᱨᱮᱜᱮ ᱢᱤᱫᱴᱟᱝ ᱟᱵᱚ ᱥᱚᱨᱦᱟᱭ ᱨᱮᱱᱟᱜ ᱥᱟᱲᱯᱟ ᱥᱮᱨᱮᱧ ᱠᱟᱛᱮ ᱟᱨ ᱯᱟᱧᱪᱮᱛ ᱵᱩᱨᱩ ᱵᱮᱯᱟᱨ ᱛᱮ ᱥᱮᱨᱮᱧ ᱠᱟᱛᱮ ᱯᱟᱧᱪᱮᱛ ᱵᱩᱨᱩ ᱨᱮᱱᱟᱜ ᱜᱟᱞᱚᱪ ᱵᱚᱱ ᱮᱦᱚᱵᱟ᱾ ᱢᱟ ᱡᱤᱣᱤ ᱨᱮ ᱫᱤᱥᱚᱢ ᱨᱮᱱ ᱥᱟᱹᱨᱤ ᱫᱷᱚᱨᱚᱢ ᱟᱹᱭᱩᱨ ᱥᱩᱛᱩᱜ, ᱢᱟᱨᱟᱝ ᱵᱩᱨᱩ ᱟᱹᱭᱩᱨ ᱥᱩᱛᱩᱜ, ᱯᱤᱞᱪᱩ ᱦᱟᱲᱟᱢ ᱯᱤᱞᱪᱩ ᱵᱩᱰᱷᱤ ᱨᱮᱱ ᱵᱤᱨᱟᱹᱫᱟᱹᱞᱤ ᱠᱚᱴᱷᱮᱱ ᱢᱟ ᱟᱨᱠᱤ ᱫᱤᱱ ᱠᱟᱹᱴᱤᱡ ᱦᱚᱲ ᱟᱭᱳ ᱵᱟᱵᱟ ᱡᱟᱹᱱᱤ ᱯᱩᱨᱩᱫᱷᱩᱞ, ᱱᱤᱨᱮ ᱟᱭᱳ ᱵᱟᱵᱟ ᱵᱟᱹᱱᱩᱜ ᱠᱤᱱ ᱛᱤᱧᱟ᱾ ᱱᱤᱨᱮ ᱟᱭᱳ ᱵᱟᱵᱟ ᱦᱟᱥᱟᱨᱮ ᱱᱤᱞᱚ᱾ ᱱᱤᱨᱮ ᱟᱭᱳ ᱵᱟᱵᱟ ᱠᱤᱱ ᱛᱟᱦᱮᱸ ᱞᱮᱱᱠᱷᱟᱱ, ᱱᱤᱨᱮ ᱟᱭᱳ ᱵᱟᱵᱟ ᱠᱤᱱ ᱛᱟᱦᱮᱸ ᱞᱮᱱᱠᱷᱟᱱ, ᱜᱮᱞᱵᱟᱨ ᱵᱩᱨᱩ ᱠᱷᱚᱱ ᱠᱤᱱ ᱱᱮᱣᱛᱟ ᱟᱹᱜᱩ ᱠᱤᱱ, ᱜᱮᱞᱵᱟᱨ ᱵᱩᱨᱩ ᱠᱷᱚᱱ ᱠᱤᱱ ᱵᱟᱹᱱᱤᱡ ᱟᱹᱜᱩ ᱠᱤᱱ᱾ ᱡᱚᱦᱟᱨ ᱜᱮ ᱥᱮ ᱢᱟᱨᱟᱝ ᱵᱩᱨᱩ᱾ ᱱᱚᱜᱼᱚᱭ ᱜᱮ ᱟᱵᱚ ᱟᱹᱛᱩ ᱛᱟᱞᱟᱨᱮ ᱟᱵᱚ ᱥᱟᱱᱛᱟᱲ ᱦᱚᱯᱚᱱᱟᱜ ᱡᱚᱛᱚ ᱠᱷᱚᱱ ᱢᱟᱨᱟᱝ ᱯᱚᱨᱚᱵᱽ, ᱢᱚᱬᱮ ᱥᱤᱧ ᱢᱚᱬᱮ ᱧᱤᱫᱟᱹ ᱨᱮᱱᱟᱜ ᱡᱟᱦᱟᱸ ᱥᱚᱦᱨᱟᱭ ᱯᱚᱨᱚᱵᱽ, ᱥᱟᱹᱨᱤ ᱥᱚᱦᱨᱟᱭ ᱯᱚᱨᱚᱵᱽ ᱯᱟᱨᱚᱢᱮᱱᱟ᱾ ᱱᱚᱣᱟ ᱞᱮᱥᱟᱲᱦᱮᱫ ᱛᱮᱜᱮ ᱥᱚᱦᱨᱟᱭ ᱠᱩᱱᱟᱹᱢᱤ ᱨᱮ ᱯᱟᱧᱪᱮᱛ ᱵᱩᱨᱩ ᱨᱮ, ᱯᱟᱧᱪᱮᱛ ᱵᱩᱨᱩ ᱥᱟᱹᱨᱤ ᱫᱷᱚᱨᱚᱢ ᱵᱚᱸᱜᱟ ᱵᱩᱨᱩ, ᱱᱚᱣᱟ ᱡᱟᱦᱟᱸ ᱥᱟᱹᱦᱤ ᱫᱤᱱ ᱥᱮᱴᱮᱨᱮᱱᱟ, ᱱᱚᱣᱟ ᱵᱮᱯᱟᱨ ᱛᱮ ᱟᱵᱚ ᱯᱟᱧᱪᱮᱛ ᱵᱩᱨᱩ ᱨᱮᱱᱟᱜ ᱵᱚᱱ ᱥᱚᱦᱨᱟᱭ ᱥᱮᱨᱮᱧ ᱪᱮᱫ ᱞᱮᱠᱟ ᱥᱮᱫᱟᱭ ᱠᱷᱚᱱᱟᱜ ᱜᱟᱜ ᱟᱠᱟᱱᱟ, ᱚᱱᱟ ᱥᱮᱨᱮᱧ ᱠᱟᱛᱮ ᱯᱟᱧᱪᱮᱛ ᱵᱩᱨᱩ ᱤᱫᱤ ᱠᱟᱛᱮ ᱢᱤᱫ ᱵᱟᱨ ᱠᱟᱛᱷᱟ ᱵᱚᱱ ᱜᱟᱞᱚᱪᱟ᱾ ᱢᱟ ᱡᱤᱣᱤ ᱨᱮ ᱠᱟᱞᱦᱮᱲ ᱛᱟᱵᱚᱱ ᱯᱮ᱾ ᱯᱟᱧᱪᱮᱛᱮ ᱵᱩᱨᱩ ᱧᱟᱞᱟ ᱧᱟᱞᱟ, ᱯᱟᱧᱪᱮᱛ ᱱᱟᱝ ᱫᱩᱲᱩᱵ ᱟᱠᱟᱱᱮ, ᱯᱟᱧᱪᱮᱛᱮ ᱵᱩᱨᱩ ᱧᱟᱞᱟ ᱧᱟᱞᱟ, ᱯᱟᱧᱪᱮᱛ ᱱᱟᱝ ᱫᱩᱲᱩᱵ ᱟᱠᱟᱱ, ᱪᱮᱫᱟ ᱡᱩᱨᱤ, ᱪᱮᱫᱟ ᱡᱩᱨᱤ ᱢᱮᱫ ᱫᱟᱜ ᱡᱚᱨᱚᱜ ᱠᱟᱱ, ᱯᱟᱧᱪᱮᱛ ᱱᱟᱝ ᱫᱩᱲᱩᱵ ᱟᱠᱟᱱ, ᱪᱮᱫᱟ ᱡᱩᱨᱤ, ᱪᱮᱫᱟ ᱡᱩᱨᱤ ᱢᱮᱫ ᱫᱟᱜ ᱡᱚᱨᱚᱜ ᱠᱟᱱ᱾ ᱢᱟᱞᱚᱴᱚᱜ ᱠᱟᱱ ᱥᱟᱱᱛᱟᱲ ᱥᱚᱢᱟᱡᱽ, ᱢᱟᱞᱚᱴᱚᱜ ᱠᱟᱱ ᱥᱟᱹᱨᱤ ᱫᱷᱚᱨᱚᱢ, ᱢᱟᱞᱚᱴᱚᱜ ᱠᱟᱱ ᱥᱟᱱᱛᱟᱲ ᱥᱚᱢᱟᱡᱽ, ᱢᱟᱞᱚᱴᱚᱜ ᱠᱟᱱ ᱥᱟᱹᱨᱤ ᱫᱷᱚᱨᱚᱢ, ᱚᱱᱟ ᱛᱮᱜᱮ ᱡᱟᱹᱛᱤ ᱞᱟᱹᱜᱤᱫ ᱢᱮᱫ ᱫᱟᱜ ᱡᱚᱨᱚᱜ ᱠᱟᱱ᱾ ᱢᱟᱞᱚᱴᱚᱜ ᱠᱟᱱ ᱡᱟᱹᱛᱤ ᱫᱷᱚᱨᱚᱢ, ᱚᱱᱟ ᱛᱮᱜᱮ ᱡᱟᱹᱛᱤ ᱞᱟᱹᱜᱤᱫ ᱢᱮᱫ ᱫᱟᱜ ᱡᱚᱨᱚᱜ ᱠᱟᱱ᱾ ᱩᱭᱦᱟᱹᱨ ᱫᱟᱹᱧ ᱥᱚᱱᱮᱨ ᱥᱟᱶᱛᱟ, ᱩᱭᱦᱟᱹᱨ ᱫᱟᱹᱧ ᱡᱟᱹᱛᱤ ᱫᱷᱚᱨᱚᱢ, ᱩᱭᱦᱟᱹᱨ ᱫᱟᱹᱧ ᱥᱚᱱᱮᱨ ᱥᱟᱶᱛᱟ, ᱩᱭᱦᱟᱹᱨ ᱫᱟᱹᱧ ᱡᱟᱹᱛᱤ ᱫᱷᱚᱨᱚᱢ, ᱚᱱᱟ ᱛᱮᱜᱮ ᱡᱟᱹᱛᱤ ᱞᱟᱹᱜᱤᱫ ᱢᱮᱫ ᱫᱟᱜ ᱡᱚᱨᱚᱜ ᱠᱟᱱ᱾ ᱩᱭᱦᱟᱹᱨ ᱫᱟᱹᱧ ᱡᱟᱹᱛᱤ ᱫᱷᱚᱨᱚᱢ, ᱚᱱᱟ ᱞᱟᱹᱜᱤᱫ ᱡᱟᱹᱛᱤ ᱨᱮᱱᱟᱜ ᱢᱮᱫ ᱡᱚᱨᱚᱜ ᱠᱟᱱ᱾ ᱩᱭᱦᱟᱹᱨ ᱮᱫᱟᱭ ᱥᱮᱫᱟᱭ ᱥᱟᱶᱛᱟ, ᱚᱱᱟ ᱛᱮᱜᱮ ᱡᱟᱹᱛᱤ ᱞᱟᱹᱜᱤᱫ ᱢᱮᱫ ᱡᱚᱨᱚᱜ ᱠᱟᱱ᱾ ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱨᱮ ᱫᱤᱥᱚᱢ ᱨᱮ ᱟᱵᱚ ᱥᱟᱱᱛᱟᱲ ᱡᱟᱹᱛᱤᱭᱟᱜ ᱟᱹᱰᱤ ᱥᱮᱫᱟᱭ ᱠᱷᱚᱱ ᱵᱮᱨᱮᱫ ᱢᱮᱱᱟᱜᱼᱟ ᱯᱟᱧᱪᱮᱛ ᱵᱩᱨᱩ ᱞᱮᱥᱟᱲᱦᱮᱫ ᱛᱮ ᱯᱟᱧᱪᱮᱛ ᱵᱩᱨᱩ ᱨᱮ ᱵᱚᱸᱜᱟ ᱵᱩᱨᱩ, ᱢᱟᱨᱟᱝ ᱵᱩᱨᱩᱣᱟᱜ ᱛᱷᱟᱱ ᱚᱸᱰᱮ ᱵᱮᱨᱮᱫ ᱢᱮᱱᱟᱜᱼᱟ᱾ ᱱᱚᱣᱟ ᱟᱨᱦᱚᱸ ᱱᱮᱛᱟᱨ ᱱᱟᱦᱟᱜ ᱡᱩᱜᱽ ᱨᱮ ᱱᱟᱭᱛᱮ ᱱᱟᱯᱟᱭ ᱛᱮ ᱥᱟᱹᱨᱤ ᱫᱷᱚᱨᱚᱢ ᱨᱮᱱᱟᱜ ᱠᱟᱹᱢᱤ ᱦᱚᱨᱟ ᱨᱮ ᱯᱟᱧᱪᱮᱛ ᱵᱩᱨᱩ ᱨᱮᱱᱟᱜ ᱢᱟᱨᱟᱝ ᱵᱩᱨᱩ ᱛᱷᱟᱱ ᱫᱮᱵᱟ ᱥᱮᱵᱟ ᱚᱠᱛᱚ ᱥᱮᱴᱮᱨ ᱟᱠᱟᱱᱟ᱾ ᱱᱚᱜᱼᱚᱭ ᱫᱟᱨᱟᱭ ᱠᱟᱱ ᱥᱚᱦᱨᱟᱭ ᱠᱩᱱᱟᱹᱢᱤ ᱨᱮ ᱠᱟᱨᱛᱤᱠ ᱵᱚᱸᱜᱟ ᱨᱮᱱᱟᱜ 18ᱭ ᱠᱟᱨᱛᱤᱠ ᱟᱨ ᱤᱝᱨᱮᱡᱤ 5ᱭ ᱱᱚᱵᱷᱮᱢᱵᱚᱨ ᱱᱚᱣᱟ ᱯᱟᱧᱪᱮᱛ ᱵᱩᱨᱩ ᱥᱟᱹᱨᱤ ᱫᱷᱚᱨᱚᱢ ᱵᱚᱸᱜᱟ ᱵᱩᱨᱩ ᱱᱮᱰᱟ ᱟᱠᱟᱱᱟ᱾ ᱚᱱᱟ ᱫᱤᱱ ᱦᱤᱞᱳᱜ ᱜᱮ ᱡᱟᱣ ᱥᱮᱨᱢᱟ ᱜᱮ ᱵᱚᱸᱜᱟ ᱵᱩᱨᱩ ᱦᱩᱭᱩᱜᱼᱟ᱾ ᱱᱚᱣᱟ ᱮᱱ ᱦᱤᱞᱳᱜ ᱱᱚᱰᱮ ᱥᱟᱱᱟᱢ ᱦᱚᱲ ᱥᱮᱴᱮᱨ ᱠᱟᱛᱮ ᱢᱟᱨᱟᱝ ᱵᱩᱨᱩ ᱴᱷᱮᱱ ᱟᱵᱚ ᱟᱵᱚᱣᱟᱜ ᱡᱤᱣᱤ ᱡᱟᱹᱛᱤ ᱥᱩᱯᱨᱩᱫ ᱠᱟᱛᱮ ᱟᱵᱚ ᱡᱤᱵᱚᱱ ᱠᱟᱹᱢᱤ ᱦᱚᱨᱟ ᱟᱨᱦᱚᱸ ᱵᱚᱱ ᱥᱩᱯᱨᱩᱫ ᱛᱟᱵᱚᱱᱟ, ᱞᱟᱦᱟᱭ ᱛᱟᱵᱚᱱᱟ, ᱱᱚᱜᱼᱚ ᱱᱟ ᱫᱮᱥ ᱫᱤᱥᱚᱢ ᱦᱚᱲ ᱴᱷᱮᱱ ᱱᱮᱦᱚᱨ ᱫᱚᱦᱚᱭᱮᱱᱟ᱾ ᱢᱟ ᱛᱟᱦᱞᱮ ᱮᱱ ᱦᱤᱞᱳᱜ ᱥᱟᱱᱟᱢ ᱦᱚᱲ ᱵᱚᱱ ᱥᱮᱴᱮᱨᱚᱜᱼᱟ ᱟᱨ ᱢᱟᱨᱟᱝ ᱵᱩᱨᱩᱣᱟᱜ ᱠᱟᱹᱢᱤ ᱦᱚᱨᱟ ᱨᱮ ᱟᱵᱚ ᱢᱟᱨᱟᱝ ᱵᱩᱨᱩ ᱮᱨ ᱥᱩᱛᱩᱜ ᱦᱚᱲ ᱟᱵᱚ ᱡᱤᱣᱤ ᱨᱮ ᱫᱟᱲᱮ ᱵᱚᱱ ᱦᱟᱢᱮᱴ ᱡᱚᱝᱟ᱾ ᱮᱠᱫᱚᱢ᱾ ᱟᱵᱚ ᱵᱚᱱ ᱟᱸᱡᱚᱢ ᱠᱮᱫᱟ ᱡᱟᱦᱟᱸ ᱫᱚ ᱯᱚᱨᱚᱵᱽ ᱥᱮᱨᱮᱧ ᱥᱮ ᱡᱟᱦᱟᱸ ᱵᱚᱱ ᱢᱮᱛᱟᱜ ᱠᱟᱱᱟ ᱟᱵᱚ ᱥᱟᱲᱯᱟ ᱮᱱᱮᱡ, ᱥᱟᱲᱯᱟ ᱥᱮᱨᱮᱧ ᱠᱮᱜᱼᱟ ᱵᱚᱱ, ᱦᱮᱸ? ᱥᱚᱦᱨᱟᱭ ᱥᱮᱨᱮᱧ᱾ ᱥᱟᱲᱯᱟ ᱮᱱᱮᱡ, ᱦᱮᱸ, ᱥᱚᱦᱨᱟᱭ ᱥᱮᱨᱮᱧ ᱟᱸᱡᱚᱢ ᱠᱮᱜᱼᱟ ᱵᱚᱱ, ᱡᱟᱦᱟᱸ ᱫᱚ ᱢᱟᱱᱮ ᱥᱟᱥᱛᱨᱤᱭᱚ ᱥᱮᱨᱮᱧ, ᱟᱨ ᱥᱟᱹᱨᱤᱜᱮ ᱟᱹᱰᱤ ᱫᱟᱢᱟᱱ ᱥᱮᱨᱮᱧ, ᱡᱟᱦᱟᱸ ᱫᱚ ᱯᱟᱧᱪᱮᱛ ᱵᱩᱨᱩ ᱤᱫᱤ ᱠᱟᱛᱮ ᱟᱡ ᱢᱤᱫᱴᱮᱱ ᱡᱟᱦᱟᱸᱭ ᱥᱮᱨᱮᱧ ᱠᱮᱫ ᱛᱟᱵᱚᱱᱟ, ᱥᱟᱹᱨᱤᱜᱮ ᱟᱹᱰᱤ ᱟᱸᱡᱚᱢ ᱡᱚᱝ ᱜᱮ ᱟᱹᱰᱤ ᱡᱚᱛᱷᱟᱛ, ᱟᱹᱰᱤ ᱢᱟᱨᱟᱝ ᱠᱟᱛᱷᱟᱭ ᱨᱚᱲ ᱠᱟᱱᱟᱭ᱾ ᱟᱨ ᱡᱮᱢᱚᱱ ᱟᱵᱚ ᱵᱚᱱ ᱵᱟᱰᱟᱭᱟ, ᱫᱮᱥ ᱫᱤᱥᱚᱢ ᱨᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱡᱟᱦᱟᱸ ᱫᱚ ᱠᱟᱹᱢᱤ ᱠᱟᱱᱟᱭ ᱡᱟᱦᱮᱨ ᱛᱷᱟᱱ ᱥᱮ ᱢᱟᱹᱡᱷᱤ ᱛᱷᱟᱱ ᱵᱮᱨᱮᱫ ᱞᱮᱠᱟ ᱥᱮ ᱟᱭᱟᱝ ᱩᱫᱩᱜ ᱫᱤᱥᱚᱢ ᱨᱮ ᱯᱨᱚᱛᱤᱥᱴᱷᱟᱜ ᱠᱟᱱᱟ, ᱚᱱᱠᱟᱜᱮ ᱯᱟᱧᱪᱮᱛ ᱵᱩᱨᱩ ᱨᱮ ᱡᱟᱦᱟᱸ ᱫᱚ ᱢᱟᱨᱟᱝ ᱵᱩᱨᱩ ᱵᱚᱸᱜᱟ ᱵᱩᱨᱩ ᱠᱟᱹᱢᱤ ᱦᱚᱨᱟ ᱩᱫᱩᱜ ᱛᱟᱞᱟᱛᱮ ᱢᱤᱫ ᱢᱟᱨᱟᱝ ᱴᱷᱟᱶ ᱮ ᱦᱟᱢᱮᱴ ᱠᱟᱫᱟᱭ᱾ ᱮᱵᱚᱝ ᱚᱱᱟᱨᱮ ᱫᱮᱥ ᱫᱤᱥᱚᱢ ᱠᱷᱚᱱ ᱦᱤᱡᱩᱜ ᱠᱟᱱᱟ ᱠᱚ ᱡᱟᱦᱮᱨ ᱵᱚᱸᱜᱟ ᱥᱟᱱᱛᱟᱲ ᱠᱚ ᱢᱟᱨᱟᱝ ᱵᱩᱨᱩᱣᱟᱜ ᱴᱷᱟᱶ ᱨᱮ, ᱡᱟᱦᱟᱸ ᱫᱚ ᱟᱭᱢᱟ ᱨᱚᱠᱚᱢ ᱛᱮ ᱴᱨᱮᱱ ᱛᱮᱠᱚ ᱦᱤᱡᱩᱜᱼᱟ, ᱵᱟᱥ ᱛᱮᱠᱚ ᱦᱤᱡᱩᱜᱼᱟ, ᱟᱯᱟᱱ ᱟᱹᱯᱤᱱ ᱜᱟᱹᱰᱤ ᱛᱮᱠᱚ ᱪᱟᱞᱟᱜ ᱠᱟᱱᱟ᱾ ᱦᱟᱡᱟᱨ ᱦᱟᱡᱟᱨ ᱦᱚᱲᱟᱜ ᱥᱚᱝᱜᱚᱢ ᱦᱩᱭᱩᱜᱼᱟ᱾ ᱟᱫᱚ ᱜᱩᱨᱩ ᱵᱟᱵᱟ, ᱚᱸᱰᱮ ᱜᱮ ᱢᱤᱫ ᱵᱟᱨ ᱠᱟᱛᱷᱟᱧ ᱞᱟᱹᱭᱟ ᱠᱷᱟᱡ, ᱪᱮᱫ ᱪᱮᱫ ᱠᱚ ᱤᱫᱤ ᱠᱟᱛᱮ ᱚᱸᱰᱮ ᱵᱚᱸᱜᱟ ᱵᱩᱨᱩ ᱠᱟᱹᱢᱤ ᱦᱚᱨᱟ ᱦᱩᱭᱩᱜ ᱛᱟᱵᱚᱱ ᱜᱮᱭᱟ ᱚᱸᱰᱮ ᱠᱷᱚᱡ? ᱦᱮᱸ, ᱯᱟᱧᱪᱮᱛ ᱵᱩᱨᱩ ᱨᱮᱫᱚ ᱢᱟᱨᱟᱝ ᱵᱩᱨᱩᱣᱟᱜ ᱛᱷᱟᱱ ᱢᱮᱱᱟᱜᱼᱟ᱾ ᱱᱚᱣᱟ ᱫᱚ ᱟᱹᱰᱤ ᱥᱮᱫᱟᱭ ᱠᱷᱚᱱ ᱜᱮ ᱢᱟᱨᱟᱝ ᱵᱩᱨᱩ ᱫᱚ ᱚᱸᱰᱮ ᱫᱚ ᱨᱚᱦᱚᱭ ᱜᱮ ᱛᱟᱦᱮᱸ ᱠᱟᱱᱟ᱾ ᱚᱱᱟ ᱯᱟᱧᱪᱮᱛ ᱵᱩᱨᱩ ᱛᱟᱯᱚᱞ ᱨᱮ, ᱚᱱᱟ ᱞᱮᱠᱷᱟ ᱨᱮ ᱡᱟᱦᱟᱸ ᱟᱵᱚ ᱦᱚᱲ ᱟᱹᱛᱩ ᱠᱚ ᱢᱮᱱᱟᱜ ᱫᱚ, ᱡᱚᱛᱚ ᱜᱮ ᱟᱵᱚ ᱥᱟᱱᱛᱟᱲ ᱦᱚᱯᱚᱱᱟᱜ ᱟᱹᱛᱩ ᱠᱟᱱᱟ᱾ ᱱᱩᱠᱩ ᱫᱚ ᱥᱮᱫᱟᱭ ᱠᱷᱚᱱ ᱜᱮ ᱟᱠᱚ ᱢᱚᱛᱚ ᱜᱮ ᱱᱚᱝᱠᱟ ᱠᱚ ᱵᱚᱸᱜᱟ ᱵᱩᱨᱩᱭᱮᱫ ᱛᱟᱦᱮᱸᱱ᱾ ᱟᱨᱚ ᱱᱤᱭᱟᱹ ᱫᱚ ᱛᱤᱱᱟᱹᱜ ᱜᱟᱱ ᱥᱮᱨᱢᱟ ᱫᱚ ᱟᱹᱰᱤ ᱤᱭᱟᱹᱛᱮ ᱡᱟᱸᱠ ᱡᱚᱢᱚᱠ ᱠᱟᱛᱮ, ᱫᱮᱥ ᱫᱤᱥᱚᱢ ᱦᱚᱲᱟᱜ ᱥᱟᱹᱦᱤ ᱡᱩᱦᱤ ᱛᱮ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤᱭᱟᱜ ᱠᱟᱹᱢᱤ ᱦᱚᱨᱟ ᱛᱟᱞᱟᱛᱮ ᱚᱱᱟ ᱠᱟᱹᱢᱤ ᱦᱚᱨᱟ ᱟᱨᱚ ᱟᱹᱰᱤ ᱡᱟᱸᱠ ᱡᱚᱢᱚᱠ ᱟᱠᱟᱱᱟ᱾ ᱱᱚᱣᱟ ᱫᱚ ᱱᱚᱰᱮ ᱟᱵᱚ ᱯᱟᱧᱪᱮᱛ ᱵᱩᱨᱩ ᱨᱮᱫᱚ ᱢᱟᱨᱟᱝ ᱵᱩᱨᱩᱣᱟᱜ ᱛᱷᱟᱱ ᱠᱟᱱᱟ᱾ ᱮᱴᱟᱜ ᱨᱮᱫᱚ ᱟᱵᱚ ᱫᱚ ᱡᱟᱦᱮᱨ ᱛᱷᱟᱱ ᱢᱮᱱᱟᱜᱼᱟ, ᱚᱸᱰᱮ ᱫᱚ ᱡᱟᱦᱮᱨ ᱮᱨᱟ ᱜᱮ ᱢᱟᱹᱲᱛᱤ ᱠᱟᱱᱟᱭ, ᱡᱟᱦᱮᱨ ᱮᱨᱟ ᱜᱮ ᱢᱟᱨᱟᱝ ᱚᱜᱼᱟᱭ᱾ ᱢᱟᱨᱟᱝ ᱵᱩᱨᱩᱭ ᱛᱟᱦᱮᱱᱟ, ᱫᱷᱚᱨᱚᱢᱮ ᱛᱟᱦᱮᱱᱟ, ᱢᱚᱬᱮ ᱠᱚ ᱛᱩᱨᱩᱭ ᱠᱚᱠᱚ ᱛᱟᱦᱮᱱᱟ, ᱦᱟᱲᱟᱢ ᱜᱚᱸᱥᱟᱭ ᱯᱩᱨᱩᱫᱷᱩᱞᱮ ᱛᱟᱦᱮᱱᱟ, ᱜᱚᱸᱥᱟᱭ ᱮᱨᱟᱭ ᱛᱟᱦᱮᱱᱟ, ᱱᱩᱠᱩ ᱵᱚᱸᱜᱟ ᱦᱚᱸ ᱡᱟᱦᱮᱨ ᱛᱷᱟᱱ ᱨᱮᱠᱚ ᱛᱟᱦᱮᱱᱟ᱾ ᱢᱮᱱᱠᱷᱟᱱ ᱱᱚᱣᱟ ᱯᱟᱧᱪᱮᱛ ᱵᱩᱨᱩ ᱨᱮᱫᱚ ᱩᱱᱤ ᱢᱟᱨᱟᱝ ᱵᱩᱨᱩ ᱜᱮ ᱩᱱᱤᱭᱟᱜ ᱜᱮ ᱛᱷᱟᱱ ᱠᱟᱱᱟ, ᱩᱱᱤ ᱧᱩᱛᱩᱢ ᱛᱮ ᱵᱚᱸᱜᱟ ᱵᱩᱨᱩ ᱦᱩᱭᱩᱜᱼᱟ᱾ ᱱᱚᱣᱟ ᱫᱚ ᱟᱹᱰᱤ ᱞᱟᱦᱟ ᱧᱤᱫᱟᱹ ᱠᱷᱚᱱᱟᱜ ᱜᱮ, ᱢᱟᱱᱮ, ᱱᱚᱣᱟ ᱱᱚᱵᱷᱮᱢᱵᱚᱨ ᱨᱮᱱᱟᱜ 4 ᱛᱟᱹᱨᱤᱠᱷ, 4 ᱛᱟᱹᱨᱤᱠᱷ, 4 ᱢᱟᱦᱟ ᱦᱤᱞᱳᱜ ᱧᱤᱫᱟᱹ ᱠᱷᱚᱱ ᱜᱮ ᱦᱚᱲ ᱦᱮᱡ ᱡᱟᱣᱨᱟ ᱠᱟᱛᱮ ᱚᱸᱰᱮ ᱜᱟᱹᱰᱤ ᱠᱚ ᱥᱮ ᱟᱨᱚ ᱤᱭᱟᱹᱛᱮ ᱚᱸᱰᱮ ᱢᱤᱫᱴᱟᱝ ᱤᱭᱟᱹ ᱠᱚ ᱪᱷᱟᱢᱰᱟ ᱠᱚ ᱵᱮᱱᱟᱣᱟ, ᱢᱤᱫᱴᱟᱝ ᱟᱹᱰᱤ ᱢᱟᱨᱟᱝ ᱰᱟᱹᱦᱤ ᱢᱮᱱᱟᱜᱼᱟ᱾ ᱚᱱᱟ ᱛᱟᱯᱚᱞ ᱨᱮ ᱱᱚᱣᱟ ᱵᱮᱲᱦᱟᱭ ᱛᱮ ᱠᱚᱪᱵᱮᱞ ᱟᱹᱛᱩ ᱢᱮᱱᱟᱜᱼᱟ᱾ ᱚᱸᱰᱮ ᱠᱚ ᱡᱟᱣᱨᱟ ᱠᱚ, ᱱᱩᱠᱩ ᱫᱚᱥᱟᱨ ᱦᱤᱞᱳᱜ ᱚᱸᱰᱮ ᱦᱩᱫᱽᱦᱩᱫᱤ ᱡᱷᱟᱨᱱᱟ ᱨᱮ ᱛᱩᱯᱩ ᱠᱟᱛᱮ ᱟᱵᱟᱨ ᱚᱠᱚᱭ ᱠᱚᱫᱚ ᱯᱟᱧᱪᱮᱛ ᱰᱮᱢ ᱨᱮ ᱡᱟᱦᱟᱸ ᱛᱩᱯᱩᱫ ᱱᱟᱹᱭ ᱥᱮ ᱫᱟᱢᱳᱫᱚᱨ ᱱᱟᱹᱭ ᱨᱮᱱᱟᱜ ᱰᱮᱢ ᱢᱮᱱᱟᱜ ᱫᱚ, ᱚᱸᱰᱮ ᱛᱩᱯᱩ ᱠᱟᱛᱮ ᱱᱚᱰᱮ ᱥᱮᱛᱟᱜ ᱵᱷᱳᱨ ᱠᱷᱚᱱᱟᱜ ᱜᱮ ᱱᱚᱰᱮ ᱞᱟᱭᱤᱱ ᱠᱚ ᱮᱢᱟ, ᱵᱚᱸᱜᱟ ᱵᱩᱨᱩ ᱟᱠᱚ, ᱟᱛᱷᱟ ᱵᱷᱳᱨ ᱟᱹᱰᱤ ᱡᱤᱞᱤᱧ ᱞᱟᱭᱤᱱ ᱜᱮᱭᱟ᱾ ᱛᱟᱦᱞᱮ ᱚᱸᱰᱮ ᱫᱚ ᱢᱟᱨᱟᱝ ᱵᱩᱨᱩᱣᱟᱜ ᱠᱟᱹᱢᱤ ᱟᱨ ᱱᱚᱣᱟ ᱫᱚ ᱜᱩᱲ ᱜᱚᱛᱚᱢ ᱛᱮ ᱠᱟᱹᱢᱤᱜᱼᱟ᱾ ᱢᱟᱱᱮ ᱱᱚᱣᱟ ᱫᱚ ᱛᱚᱣᱟ ᱛᱟᱵᱮᱱ, ᱜᱩᱲ ᱛᱟᱵᱮᱱ, ᱟᱨ ᱱᱚᱣᱟ ᱪᱤᱱᱤ ᱞᱟᱹᱰᱩ ᱢᱤᱫᱴᱮᱱ, ᱟᱫᱣᱟ ᱪᱟᱣᱞᱮ, ᱥᱮ ᱟᱨᱦᱚᱸ ᱱᱚᱣᱟ ᱡᱟᱦᱟᱸ ᱟᱵᱚᱣᱟᱜ ᱥᱟᱯᱟᱵ ᱢᱮᱱᱟᱜ ᱫᱚ ᱜᱩᱲ, ᱛᱩᱲᱟᱹ, ᱢᱩᱨᱛᱤ, ᱵᱟᱛᱟᱥᱟ, ᱞᱟᱹᱰᱩ, ᱢᱤᱴᱷᱟᱹᱭ ᱞᱟᱹᱰᱩ, ᱱᱚᱣᱟ ᱠᱚ ᱛᱮᱜᱮ ᱵᱚᱸᱜᱟ ᱵᱩᱨᱩ ᱦᱩᱭᱩᱜᱼᱟ᱾ ᱱᱚᱰᱮ ᱫᱚ ᱢᱟᱨᱟᱝ ᱵᱩᱨᱩ ᱨᱮ ᱡᱟᱦᱟᱸᱭ ᱫᱟᱲᱮ ᱮᱢ ᱠᱟᱛᱮ ᱫᱚ ᱵᱚᱸᱜᱟ ᱫᱚ ᱵᱟᱝ ᱦᱩᱭᱩᱜᱼᱟ᱾ ᱛᱚ ᱱᱚᱣᱟ ᱮᱱ ᱦᱤᱞᱳᱜ ᱦᱩᱭᱩᱜᱼᱟ᱾ ᱢᱤᱫᱴᱟᱝ ᱡᱟᱦᱟᱸ ᱠᱟᱹᱢᱤ ᱦᱚᱨᱟ ᱨᱮᱱᱟᱜ ᱱᱚᱰᱮ ᱫᱚ ᱵᱷᱮᱜᱟᱨ ᱛᱮᱫ ᱫᱚ ᱱᱚᱣᱟ ᱠᱟᱱᱟ ᱡᱮ ᱯᱟᱧᱪᱮᱛ ᱵᱩᱨᱩ ᱨᱮᱱᱟᱜ ᱱᱚᱣᱟ ᱢᱟᱨᱟᱝ ᱵᱩᱨᱩ ᱵᱚᱸᱜᱟ ᱵᱩᱨᱩ ᱛᱷᱟᱱ ᱚᱱᱟ ᱞᱮᱥᱟᱲᱦᱮᱫ ᱛᱮ ᱯᱟᱧᱪᱮᱛ ᱵᱩᱨᱩ ᱛᱟᱯᱚᱨ ᱨᱮ ᱢᱮᱱᱟᱜ ᱠᱚᱪᱵᱮᱞ ᱟᱹᱛᱩ ᱨᱮ, ᱚᱸᱰᱮ ᱠᱚᱧᱡᱚᱵᱮᱞᱮ, ᱠᱚᱪᱵᱮᱞ ᱱᱚᱝᱠᱟ ᱟᱹᱛᱩ ᱢᱮᱱᱟᱜᱼᱟ, ᱚᱸᱰᱮ ᱟᱹᱰᱤ ᱢᱟᱨᱟᱝ ᱰᱟᱹᱦᱤ ᱢᱮᱱᱟᱜᱼᱟ᱾ ᱱᱚᱣᱟ ᱰᱟᱹᱦᱤ ᱨᱮ ᱟᱫᱚ ᱮᱱ ᱦᱤᱞᱳᱜ ᱫᱚ ᱚᱱᱟ ᱵᱚᱸᱜᱟ ᱵᱩᱨᱩ ᱥᱟᱹᱛ ᱠᱟᱛᱮ ᱜᱮ ᱱᱚᱝᱠᱟ ᱜᱤᱫᱽᱨᱟᱹ ᱵᱟᱹᱥᱭᱟᱹᱢ ᱠᱷᱚᱱᱟᱜ ᱜᱮ ᱥᱮ ᱵᱟᱹᱥᱭᱟᱹᱢ ᱠᱷᱚᱱᱟᱜ ᱜᱮ ᱥᱟᱱᱟᱢ ᱦᱚᱲ ᱠᱚ ᱚᱸᱰᱮ ᱠᱚ ᱡᱚᱢ ᱧᱩᱭᱟᱠᱚ, ᱛᱟᱦᱮᱱᱟᱠᱚ᱾ ᱛᱤᱱᱟᱹᱜ ᱦᱚᱲ ᱚᱸᱰᱮ ᱠᱚ ᱦᱤᱡᱩᱜᱼᱟ, ᱥᱟᱱᱟᱢ ᱦᱚᱲ ᱜᱮ ᱱᱚᱣᱟ ᱥᱟᱱᱟᱢ ᱯᱟᱧᱪᱮᱛ ᱵᱩᱨᱩ ᱢᱟᱨᱟᱝ ᱵᱩᱨᱩ ᱛᱷᱟᱱ ᱵᱚᱸᱜᱟ ᱵᱩᱨᱩ ᱠᱚᱢᱤᱴᱤ ᱢᱮᱱᱟᱜᱼᱟ᱾ ᱟᱨ ᱱᱩᱠᱩ ᱠᱚᱢᱤᱴᱤ ᱱᱚᱣᱟ ᱡᱚᱢ ᱨᱮᱱᱟᱜ ᱫᱚᱠᱚ ᱮᱨᱮᱧᱡᱽᱢᱮᱱᱴᱟ᱾ ᱥᱟᱨᱟ ᱫᱤᱱ ᱜᱮ ᱡᱚᱢ ᱧᱩ ᱦᱩᱭᱩᱜᱼᱟ᱾ ᱟᱫᱚ ᱮᱱ ᱦᱤᱞᱳᱜ ᱫᱚ ᱚᱱᱟ ᱢᱟᱨᱟᱝ ᱵᱩᱨᱩ ᱵᱚᱸᱜᱟ ᱵᱩᱨᱩ ᱞᱮᱥᱟᱲᱦᱮᱫ ᱛᱮ ᱱᱚᱣᱟ ᱰᱟᱹᱦᱤ ᱨᱮ ᱮᱱ ᱦᱤᱞᱳᱜ ᱥᱮᱛᱟᱜ ᱠᱷᱚᱱ ᱜᱮ ᱟᱵᱚᱨᱮᱱ ᱛᱤᱱᱟᱹᱜ ᱫᱮᱥ ᱫᱤᱥᱚᱢ ᱨᱮᱱ ᱟᱵᱚᱨᱮᱱ ᱥᱟᱹᱨᱤ ᱫᱷᱚᱨᱚᱢ ᱨᱮᱱ ᱜᱩᱨᱩ ᱢᱮᱱᱟᱜ ᱠᱚᱫᱚ, ᱱᱩᱠᱩ ᱦᱮᱡ ᱠᱟᱛᱮ ᱥᱟᱹᱨᱤ ᱫᱷᱚᱨᱚᱢ ᱨᱮᱱᱟᱜ ᱠᱟᱛᱷᱟ, ᱢᱟᱨᱟᱝ ᱵᱩᱨᱩᱣᱟᱜ ᱠᱟᱛᱷᱟ, ᱟᱵᱚᱣᱟᱜ ᱥᱤᱨᱡᱚᱱ ᱨᱟᱹᱲ ᱨᱮᱱᱟᱜ ᱠᱟᱛᱷᱟ, ᱟᱵᱚᱣᱟᱜ ᱥᱟᱥᱛᱨᱚ ᱠᱟᱛᱷᱟ, ᱡᱚᱢᱥᱤᱢ ᱵᱤᱱᱛᱤ ᱥᱮ ᱥᱟᱥᱛᱨᱚ ᱫᱷᱚᱨᱢᱚ ᱜᱨᱚᱱᱛᱷᱚ, ᱡᱚᱢᱥᱤᱢ ᱵᱤᱱᱛᱤ ᱠᱟᱛᱷᱟ, ᱚᱲᱤᱡ ᱚᱛᱯᱟ ᱥᱮᱛᱟᱜ ᱠᱷᱚᱱᱟᱜ ᱛᱤᱱᱟᱹᱜ ᱫᱷᱟᱹᱵᱤᱡ ᱜᱟᱞᱚᱪᱟ᱾ ᱥᱮᱨᱮᱧ ᱛᱮ, ᱫᱩᱨᱟᱹᱝ ᱛᱮ, ᱛᱤᱨᱭᱳ ᱛᱮ, ᱵᱟᱱᱟᱢ ᱛᱮ, ᱵᱤᱱᱛᱤ ᱛᱮ, ᱵᱷᱚᱠᱛᱤ ᱛᱮ, ᱡᱟᱦᱟᱸ ᱥᱟᱹᱨᱤ ᱫᱷᱚᱨᱚᱢ ᱜᱩᱨᱩ ᱠᱚ ᱡᱚᱢᱥᱤᱢ ᱵᱤᱱᱛᱤ ᱨᱮᱱᱟᱜ ᱵᱷᱮᱫ ᱠᱟᱛᱷᱟ ᱚᱸᱰᱮ ᱠᱚ ᱵᱷᱟᱝᱜᱟᱣᱟ᱾ ᱱᱚᱣᱟ ᱠᱟᱹᱢᱤ ᱦᱚᱨᱟ ᱱᱚᱰᱮ ᱱᱤᱭᱟᱹ ᱠᱷᱚᱱᱟᱜ ᱜᱮ ᱞᱮᱥᱟᱲᱦᱮᱫᱚᱜᱼᱟ ᱟᱨ ᱥᱤᱸᱜᱟᱹᱲ ᱛᱮᱫᱚ ᱡᱮ ᱡᱟᱨ ᱚᱲᱟᱜ ᱠᱚ ᱨᱩᱣᱟᱹᱲ ᱪᱟᱞᱟᱜᱼᱟ᱾ ᱱᱚᱜᱼᱚ ᱱᱚᱣᱟ ᱠᱟᱹᱢᱤ ᱦᱚᱨᱟ ᱚᱸᱰᱮ ᱫᱚ ᱡᱟᱣ ᱥᱮᱨᱢᱟ ᱞᱮᱠᱟᱜᱮ ᱱᱮᱥ ᱦᱚᱸ ᱛᱚᱸᱜᱮ ᱟᱠᱟᱱ ᱜᱮᱭᱟ᱾ ᱱᱚᱜᱼᱚ ᱱᱚᱣᱟ᱾ ᱮᱠᱫᱚᱢ᱾ ᱟᱵᱚ ᱵᱚᱱ ᱟᱸᱡᱚᱢ ᱮᱫᱟ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ᱾ ᱱᱤᱭᱟᱹ ᱢᱤᱫᱴᱮᱱ ᱥᱚᱝᱜᱚᱴᱷᱚᱱ ᱠᱟᱱᱟ, ᱡᱟᱦᱟᱸ ᱫᱚ ᱞᱟᱹᱭ ᱜᱟᱱᱚᱜᱼᱟ ᱢᱤᱫ ᱨᱚᱠᱚᱢ ᱯᱟᱧᱪᱮᱛ ᱵᱩᱨᱩ ᱨᱮ ᱵᱚᱸᱜᱟ ᱵᱩᱨᱩ ᱥᱟᱶᱛᱮ ᱚᱸᱰᱮ ᱥᱟᱨᱟ ᱫᱤᱱ ᱨᱮᱱᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱪᱟᱨᱪᱟᱜᱼᱟ᱾ ᱟᱨ ᱮᱵᱚᱝ ᱡᱟᱦᱟᱸ ᱫᱚ ᱫᱮᱥ ᱫᱤᱥᱚᱢ ᱨᱮ ᱢᱤᱫ ᱢᱟᱨᱟᱝ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱯᱨᱚᱛᱤᱥᱴᱷᱟ ᱟᱠᱟᱫᱟᱭ, ᱮᱵᱚᱝ ᱚᱱᱟ ᱯᱨᱚᱛᱤᱥᱴᱷᱟ ᱨᱮᱱᱟᱜ ᱢᱟᱨᱟᱝ ᱴᱷᱟᱶ ᱫᱚ ᱦᱩᱭᱩᱜ ᱠᱟᱱᱟ ᱯᱟᱧᱪᱮᱛ ᱵᱩᱨᱩ ᱢᱤᱫ ᱞᱮᱠᱟ ᱞᱟᱹᱭ ᱜᱟᱱᱚᱜᱼᱟ᱾ ᱚᱸᱰᱮ ᱥᱟᱨᱟᱫᱤᱱ ᱫᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱢᱟᱱᱮ ᱥᱟᱱᱛᱟᱲ ᱡᱟᱹᱛᱤᱭᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱟᱨᱛᱤ ᱟᱨᱛᱤᱜ ᱠᱟᱱᱟ᱾ ᱟᱨ ᱡᱟᱦᱟᱸ ᱫᱚᱭ ᱟᱨᱛᱤᱭᱮᱫᱟᱭ, ᱡᱟᱦᱟᱸ ᱥᱟᱶ ᱵᱚᱱ ᱨᱚᱲ ᱵᱚᱱ ᱠᱟᱱᱟ ᱵᱚᱱ, ᱢᱟᱹᱱ ᱢᱟᱱᱚᱛᱟᱱ ᱜᱩᱨᱩ ᱵᱟᱵᱟ ᱥᱚᱢᱟᱭ ᱠᱤᱥᱠᱩ᱾ ᱟᱯᱮ ᱚᱸᱰᱮ ᱯᱮ ᱥᱮᱱᱚᱜᱼᱟ, ᱥᱟᱱᱟᱢ ᱦᱚᱲ ᱜᱮᱵᱚᱱ ᱧᱮᱞ ᱠᱟᱫᱟ ᱱᱤᱭᱟᱹ 5-6 ᱥᱮᱨᱢᱟ ᱟᱭᱢᱟ ᱦᱚᱲ ᱠᱚ ᱦᱤᱡᱩᱜ ᱠᱟᱱᱟ ᱠᱚ, ᱮᱵᱚᱝ ᱚᱸᱰᱮ ᱴᱷᱮᱱ ᱥᱟᱨᱟᱠᱷᱚᱱ ᱵᱤᱱᱛᱤ ᱵᱟᱠᱷᱮᱬ ᱦᱩᱭᱩᱜᱼᱟ᱾ ᱡᱮᱢᱚᱱ ᱥᱟᱱᱛᱟᱲ ᱡᱟᱹᱛᱤᱭᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱟᱵᱚ ᱢᱟᱹᱱ ᱢᱟᱱᱚᱛ ᱥᱚᱢᱟᱭ ᱠᱤᱥᱠᱩ ᱵᱚᱱ ᱵᱟᱰᱟᱭᱟ, ᱟᱭᱢᱟ ᱯᱩᱛᱷᱤ ᱚᱞ ᱛᱚᱞ ᱠᱟᱫᱟᱭ, ᱡᱟᱦᱟᱸ ᱫᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱚᱱᱟ ᱛᱷᱩᱛᱤᱜᱼᱟ ᱮᱵᱚᱝ ᱵᱤᱱᱛᱤ ᱵᱟᱠᱷᱮᱨᱚᱜᱼᱟ᱾ ᱟᱨ ᱱᱚᱰᱮ ᱡᱟᱦᱟᱸ ᱫᱚ ᱫᱚᱨᱥᱚᱱᱤᱭᱚ ᱥᱛᱷᱟᱱ ᱫᱚ ᱱᱚᱰᱮ ᱫᱚ ᱪᱮᱫ ᱪᱮᱫ ᱠᱚ ᱢᱮᱱᱟᱜ ᱛᱟᱵᱚᱱᱟ ᱜᱩᱨᱩ ᱵᱟᱵᱟ ᱞᱟᱹᱭ ᱠᱟᱱᱟ? ᱱᱚᱰᱮ 5-6 ᱵᱚᱪᱷᱚᱨ ᱠᱚᱨᱮ ᱟᱭᱢᱟ ᱦᱚᱲ ᱠᱚ, ᱯᱨᱚᱛᱷᱚᱢ ᱥᱮᱫ ᱫᱚ ᱱᱚᱝᱠᱟ ᱵᱟᱠᱚ ᱛᱟᱦᱮᱸ ᱠᱟᱱᱟ, ᱟᱢᱟᱜ ᱱᱤᱭᱟᱹ ᱫᱷᱚᱨᱚᱢ ᱨᱮᱱᱟᱜ ᱠᱟᱛᱷᱟ ᱥᱮ ᱫᱷᱚᱨᱚᱢ ᱪᱚᱨᱪᱟ ᱤᱫᱤᱭᱮᱫᱟᱢ, ᱫᱷᱚᱨᱚᱢ ᱪᱚᱨᱪᱟᱜ ᱠᱟᱱᱟ, ᱥᱟᱨᱟᱫᱤᱱ ᱫᱚ ᱟᱢᱟᱜ ᱠᱟᱛᱷᱟ ᱟᱸᱡᱚᱢ ᱞᱟᱹᱜᱤᱫ ᱫᱮᱥ ᱫᱤᱥᱚᱢ ᱨᱮᱱ ᱦᱚᱲ ᱠᱚ ᱦᱤᱡᱩᱜ ᱠᱟᱱᱟ ᱠᱚ ᱟᱨ ᱧᱟᱯᱟᱢ ᱠᱟᱱᱟ ᱠᱚ, ᱡᱟᱦᱟᱸ ᱫᱚ ᱢᱤᱫ ᱞᱮᱠᱟ ᱞᱟᱹᱭ ᱜᱟᱱᱚᱜᱼᱟ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭ ᱥᱮᱨᱮᱧ ᱜᱩᱨᱩ ᱵᱟᱵᱟ ᱡᱟᱦᱟᱸᱭ ᱫᱚ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ ᱥᱟᱶ ᱧᱟᱯᱟᱢ ᱞᱟᱹᱜᱤᱫ ᱢᱤᱫᱴᱮᱱ ᱴᱷᱟᱶ ᱠᱟᱱ ᱛᱟᱵᱚᱱᱟ, ᱥᱮ ᱴᱷᱟᱶ ᱮᱢ ᱵᱮᱱᱟᱣ ᱠᱟᱫᱟ ᱥᱮ ᱵᱮᱨᱮᱫ ᱠᱟᱱᱟ, ᱱᱚᱝᱠᱟ ᱢᱤᱫᱴᱮᱱ ᱥᱟᱹᱨᱤ ᱫᱷᱚᱨᱚᱢ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤᱭᱟᱜ ᱢᱤᱫᱴᱮᱱ ᱟᱹᱰᱤ ᱢᱟᱨᱟᱝ ᱢᱤᱫᱴᱮᱱ ᱯᱨᱚᱛᱤᱥᱴᱷᱟ ᱢᱤᱫᱴᱮᱱ ᱛᱤᱸᱜᱩ ᱟᱠᱟᱱ ᱛᱟᱵᱚᱱᱟ ᱥᱮ ᱛᱤᱸᱜᱩ ᱟᱠᱟᱱᱟ᱾ ᱟᱨ ᱱᱚᱰᱮ ᱫᱚᱨᱥᱚᱱᱤᱭᱚ ᱥᱛᱷᱟᱱ ᱠᱚ ᱢᱤᱫ ᱵᱟᱨ ᱫᱚ ᱪᱮᱫ ᱢᱮᱱᱟᱜ ᱛᱟᱵᱚᱱᱟ ᱠᱷᱟᱡ, ᱵᱚᱸᱜᱟ ᱵᱩᱨᱩ ᱥᱟᱶᱛᱮ ᱵᱤᱱᱛᱤ ᱵᱟᱠᱷᱮᱬ ᱥᱟᱶᱛᱮ ᱟᱨ ᱠᱚ ᱪᱮᱫ ᱠᱚ ᱢᱮᱱᱟᱜ ᱛᱟᱵᱚᱱᱟ ᱠᱷᱟᱡ? ᱦᱮᱸ, ᱚᱸᱰᱮ ᱫᱚ ᱯᱟᱧᱪᱮᱛ ᱵᱩᱨᱩ ᱱᱩᱭ ᱮᱥᱠᱟᱨ ᱜᱮ ᱟᱹᱰᱤ ᱵᱮᱲᱦᱟᱭ ᱛᱮ ᱚᱸᱰᱮ ᱫᱚ ᱛᱤᱸᱜᱩ ᱢᱮᱱᱟᱭᱟ᱾ ᱱᱚᱣᱟ ᱯᱟᱧᱪᱮᱛ ᱵᱩᱨᱩ ᱡᱟᱦᱟᱸ ᱪᱚᱴ ᱨᱮ ᱱᱚᱰᱮ ᱫᱚ ᱦᱟᱹᱬᱩ ᱢᱮᱱᱟᱜ ᱠᱚᱣᱟ, ᱟᱛᱷᱟᱢ ᱜᱮ ᱦᱟᱹᱬᱩ ᱢᱮᱱᱟᱜ ᱠᱚᱣᱟ, ᱜᱟᱹᱬᱤ ᱢᱮᱱᱟᱜ ᱠᱚᱣᱟ, ᱟᱨ ᱱᱚᱰᱮ ᱵᱷᱤᱛᱨᱤ ᱫᱷᱟᱨᱮ ᱫᱚ ᱦᱚᱨᱤᱱ ᱢᱮᱱᱟᱜ ᱠᱚᱣᱟ᱾ ᱟᱨ ᱱᱩᱠᱩ ᱫᱚ ᱨᱤᱡᱟᱨᱵᱷ ᱯᱷᱚᱨᱮᱥᱴ ᱠᱟᱱᱟ, ᱚᱸᱰᱮ ᱫᱚ ᱯᱷᱚᱨᱮᱥᱴᱟᱨ ᱠᱚ ᱪᱚᱴ ᱨᱮᱫᱚ ᱵᱟᱠᱚ ᱨᱟᱠᱟᱵ ᱦᱚᱪᱚᱣᱟᱜᱼᱟ, ᱢᱮᱱᱠᱷᱟᱱ ᱞᱟᱛᱟᱨ ᱨᱮ ᱵᱮᱨᱤᱠᱮᱰ ᱠᱚ ᱠᱚᱨᱟᱣ, ᱵᱟᱠᱚ ᱫᱮᱡ ᱦᱚᱪᱚ ᱟᱵᱚᱱᱟ᱾ ᱟᱨ ᱚᱱᱟ ᱯᱟᱧᱪᱮᱛ ᱵᱩᱨᱩ ᱡᱟᱦᱟᱸ ᱫᱚᱲᱚᱢ ᱟᱠᱟᱱ ᱫᱚ, ᱱᱩᱭ ᱫᱚ ᱡᱟᱦᱟᱸ ᱫᱟᱢᱳᱫᱚᱨ ᱱᱟᱹᱭ, ᱛᱩᱯᱩᱱ ᱱᱟᱹᱭ, ᱱᱩᱭ ᱵᱮᱲᱦᱟᱭ ᱠᱟᱫᱮᱭᱟ᱾ ᱱᱚᱣᱟ ᱵᱮᱲᱦᱟᱭ ᱛᱮ ᱟᱹᱰᱤ ᱢᱟᱨᱟᱝ ᱰᱮᱢ ᱛᱮᱭᱟᱨ ᱟᱠᱟᱱᱟ᱾ ᱱᱚᱣᱟ ᱰᱮᱢ ᱫᱚ ᱱᱩᱱ ᱢᱟᱨᱟᱝᱟ, ᱯᱟᱧᱪᱮᱛ ᱰᱮᱢ, ᱯᱟᱧᱪᱮᱛ ᱵᱩᱨᱩ ᱨᱮᱱᱟᱜ ᱱᱚᱣᱟ ᱰᱮᱢ ᱮ ᱡᱟᱸᱜᱮ ᱠᱟᱫᱟ, ᱫᱟᱜ ᱮ ᱡᱟᱸᱜᱮ ᱠᱟᱫᱟ᱾ ᱱᱚᱣᱟ ᱫᱚ ᱮᱠᱫᱚᱢ ᱧᱟᱞᱟᱜ ᱜᱮ, ᱱᱚᱣᱟ ᱢᱩᱪᱟᱹᱫ ᱠᱷᱚᱱ ᱦᱟᱱᱟ ᱢᱩᱪᱟᱹᱫ ᱢᱚᱱᱮ ᱦᱩᱭᱩᱜ ᱠᱟᱱᱟ ᱡᱮᱱᱚ ᱥᱚᱢᱩᱫᱨᱚ ᱠᱟᱱᱟ, ᱫᱚᱨᱭᱟ ᱢᱮᱱᱟᱜᱼᱟ᱾ ᱱᱚᱣᱟ ᱯᱟᱧᱪᱮᱛ ᱟᱲᱮ ᱨᱮ, ᱯᱟᱧᱪᱮᱛ ᱵᱮᱲᱦᱟᱭ ᱛᱮ ᱟᱛᱷᱟᱢ ᱱᱚᱣᱟ ᱵᱤᱵᱷᱤᱱᱱᱚ ᱨᱚᱠᱚᱢ ᱠᱳᱢᱯᱟᱱᱤ ᱠᱚᱣᱟᱜ ᱱᱚᱰᱮ ᱨᱤᱥᱚᱨᱴ ᱢᱮᱱᱟᱜᱼᱟ, ᱱᱚᱰᱮ ᱚᱱᱠᱟᱱᱟᱜ ᱥᱮ ᱦᱳᱴᱮᱞ ᱢᱮᱱᱟᱜᱼᱟ, ᱥᱮ ᱱᱤᱝᱠᱟᱱᱟᱜ ᱟᱠᱚ ᱛᱚᱸᱜᱮ ᱠᱟᱫᱟ ᱠᱚ, ᱚᱱᱟ ᱫᱚ ᱟᱵᱚ ᱚᱱᱟ ᱰᱮᱢ ᱫᱚ ᱧᱮᱞ ᱨᱮᱱᱟᱜ ᱠᱟᱱᱟ᱾ ᱱᱚᱣᱟ ᱰᱮᱢ ᱵᱮᱲᱦᱟᱭ ᱛᱮ ᱡᱟᱦᱟᱸ ᱨᱮ ᱟᱵᱚ ᱦᱚᱲ ᱟᱜ ᱡᱤᱭᱚᱱ ᱢᱮᱱᱟᱜ ᱛᱟᱠᱚᱣᱟ, ᱡᱤᱭᱚᱱ ᱨᱮ ᱢᱮᱱᱟᱜ ᱛᱟᱠᱚᱣᱟ, ᱱᱚᱣᱟ ᱰᱟᱦᱟᱨ ᱢᱮᱱᱟᱜᱼᱟ, ᱱᱚᱣᱟ ᱰᱟᱦᱟᱨ ᱫᱷᱟᱨᱮ ᱫᱷᱟᱨᱮ ᱛᱮ ᱚᱱᱟ ᱯᱟᱧᱪᱮᱛ ᱵᱩᱨᱩ ᱫᱟᱜ ᱛᱟᱯᱚᱞ ᱨᱮ ᱱᱚᱣᱟ ᱵᱩᱨᱩ ᱥᱚᱸᱜᱷᱟ ᱨᱮ ᱟᱵᱚ ᱦᱚᱲ ᱟᱹᱛᱩ, ᱟᱛᱷᱟᱢ ᱦᱚᱲ ᱟᱹᱛᱩ ᱢᱩᱦᱤᱫ ᱟᱠᱟᱱᱟ᱾ ᱛᱚ ᱚᱱᱟᱨᱮ ᱚᱸᱰᱮᱱ ᱠᱚ ᱦᱚᱲ ᱠᱚ ᱮᱱᱦᱤᱞᱳᱜ ᱫᱚ ᱥᱟᱱᱟᱢ ᱢᱤᱫᱴᱟᱝ ᱟᱱᱫᱳᱞᱚᱱ, ᱢᱤᱫᱴᱟᱝ ᱨᱟᱹᱥᱠᱟᱹ ᱦᱩᱭᱩᱜᱼᱟ, ᱢᱟᱨᱟᱝ ᱵᱩᱨᱩ ᱟᱱᱫᱳᱞᱚᱱ ᱦᱩᱭᱩᱜᱼᱟ᱾ ᱱᱚᱣᱟ ᱢᱤᱫᱴᱟᱝ ᱦᱚᱲᱟᱜ ᱧᱮᱞ ᱞᱮᱠᱟᱜᱮ ᱠᱟᱱᱟ᱾ ᱛᱚ ᱚᱱᱟ ᱯᱟᱧᱪᱮᱛ ᱰᱮᱢ ᱨᱮ ᱛᱩᱯᱩᱱ ᱠᱟᱱᱟ, ᱛᱩᱯᱩ ᱠᱟᱛᱮ ᱱᱚᱰᱮ ᱠᱚ ᱨᱟᱠᱟᱵ ᱠᱟᱛᱮ ᱱᱚᱣᱟ ᱫᱚᱨᱥᱚᱱ ᱠᱟᱛᱮ ᱢᱤᱫᱴᱟᱝ ᱦᱚᱲᱟᱜ ᱡᱤᱣᱤ ᱛᱤᱨᱯᱤᱛᱚᱜᱼᱟ᱾ ᱞᱟᱛᱟᱨ ᱠᱷᱚᱱᱟᱜ ᱠᱚᱭᱚᱜ ᱠᱟᱛᱮ ᱧᱮᱞ ᱞᱮᱠᱷᱟᱱ ᱡᱮ ᱱᱩᱱ ᱢᱟᱨᱟᱝ ᱢᱤᱫᱴᱟᱝ ᱵᱩᱨᱩ ᱦᱩᱭ ᱫᱟᱲᱮᱭᱟᱜᱼᱟ, ᱱᱚᱰᱮ ᱛᱤᱸᱜᱩ ᱟᱠᱟᱱᱟ᱾ ᱱᱚᱣᱟ ᱫᱚ ᱚᱱᱟ ᱚᱸᱰᱮ ᱥᱟᱨᱦᱮᱡ ᱞᱮᱱᱠᱷᱟᱱ ᱜᱮ ᱡᱤᱣᱤ ᱫᱚ ᱛᱤᱨᱯᱤᱛᱚᱜᱼᱟ, ᱚᱱᱟ ᱠᱚᱜᱮ ᱧᱮᱞ ᱨᱮᱱᱟᱜ ᱢᱮᱱᱟᱜᱼᱟ᱾ ᱟᱨ ᱡᱟᱦᱟᱸ ᱧᱮᱞ ᱨᱮᱱᱟᱜ ᱢᱤᱫᱴᱟᱝ ᱵᱳᱭᱥᱤᱥᱴᱚ ᱠᱟᱱᱟ ᱡᱮ ᱱᱚᱜᱼᱚ ᱱᱚᱣᱟ ᱡᱟᱦᱟᱸ ᱢᱟᱨᱟᱝ ᱵᱩᱨᱩ ᱛᱷᱟᱱ ᱨᱮ ᱡᱟᱦᱟᱸ ᱵᱚᱸᱜᱟ ᱵᱩᱨᱩ ᱦᱩᱭᱩᱜᱼᱟ, ᱱᱚᱣᱟ ᱵᱚᱸᱜᱟ ᱵᱩᱨᱩ ᱨᱮ ᱦᱚᱲ ᱫᱚ ᱩᱱᱟᱹᱜ ᱦᱚᱲ ᱠᱚ ᱦᱤᱡᱩᱜᱼᱟ, ᱢᱮᱱᱠᱷᱟᱱ ᱱᱩᱠᱩ ᱟᱯᱟᱱ ᱟᱹᱯᱤᱱ ᱥᱟᱱᱟᱢ ᱦᱚᱲ ᱜᱮ ᱵᱚᱸᱜᱟ ᱟᱯᱱᱟᱨ ᱛᱮ ᱵᱚᱸᱜᱟ ᱮᱢᱚᱜ ᱨᱮᱱᱟᱜ ᱱᱚᱰᱮᱱᱟᱜ ᱚᱱᱟ ᱠᱳᱱᱳ ᱠᱟᱹᱭᱡᱟᱹ ᱠᱷᱟᱹᱯᱟᱹᱨᱤ ᱵᱟᱹᱱᱩᱜᱼᱟ, ᱴᱷᱮᱞᱟ ᱴᱷᱮᱞᱤ ᱵᱟᱹᱱᱩᱜᱼᱟ, ᱥᱮ ᱤᱧ ᱫᱟᱲᱮ ᱟᱢ ᱫᱟᱲᱮ ᱱᱚᱝᱠᱟ ᱫᱚ ᱵᱟᱝ᱾ ᱟᱭᱳ ᱦᱚᱲ ᱠᱚᱣᱟᱜ ᱢᱤᱫᱴᱟᱝ ᱞᱟᱭᱤᱱ ᱢᱮᱱᱟᱜᱼᱟ, ᱵᱟᱵᱟ ᱦᱚᱲ ᱠᱚᱣᱟᱜ ᱢᱤᱫᱴᱟᱝ ᱞᱟᱭᱤᱱ ᱢᱮᱱᱟᱜᱼᱟ, ᱚᱱᱟ ᱫᱚ ᱥᱟᱱᱛᱤ ᱵᱷᱟᱵᱛᱮ ᱥᱟᱱᱟᱢ ᱦᱚᱲ ᱠᱚ ᱚᱸᱰᱮ ᱠᱚ ᱰᱚᱵᱚᱜ ᱫᱟᱲᱮᱭᱟᱜᱼᱟ, ᱡᱚᱦᱟᱨ ᱫᱟᱲᱮᱭᱟᱜᱼᱟ ᱠᱚ, ᱚᱸᱰᱮ ᱚᱱᱟ ᱯᱨᱚᱥᱟᱫ ᱠᱚ ᱦᱟᱛᱟᱣ ᱫᱟᱲᱮᱭᱟᱜᱼᱟ ᱠᱚ᱾ ᱱᱚᱣᱟ ᱚᱸᱰᱮᱱᱤᱡ ᱠᱚᱢᱤᱴᱤ ᱠᱚ ᱱᱚᱣᱟ ᱟᱹᱰᱤ ᱢᱚᱡᱽ ᱵᱮᱵᱚᱥᱛᱷᱟ ᱠᱚ ᱫᱚᱦᱚᱭᱟ᱾ ᱟᱨ ᱱᱤᱭᱟᱹ ᱱᱚᱣᱟ ᱯᱟᱧᱪᱮᱛ ᱵᱩᱨᱩ ᱱᱚᱣᱟ ᱵᱚᱸᱜᱟ ᱵᱩᱨᱩ ᱞᱮᱥᱟᱲᱦᱮᱫ ᱛᱮ ᱦᱟᱱᱛᱮ ᱱᱟᱛᱮ ᱦᱚᱲᱟᱜ ᱱᱚᱣᱟ ᱫᱚᱨᱥᱚᱱ ᱫᱟᱬᱟᱱ ᱧᱮᱞ ᱠᱟᱛᱮ ᱠᱚ ᱫᱟᱬᱟᱱᱟᱠᱚ᱾ ᱟᱫᱚ ᱰᱷᱮᱨ ᱠᱚ ᱦᱚᱲ ᱜᱮ ᱚᱱᱟ ᱰᱟᱹᱦᱤ ᱨᱮᱠᱚ ᱡᱟᱣᱨᱟᱜ ᱟᱠᱚ᱾ ᱟᱫᱚ ᱱᱚᱣᱟ ᱰᱟᱹᱦᱤ ᱨᱮᱱᱟᱜ ᱡᱟᱦᱟᱸ ᱢᱤᱫᱴᱟᱝ ᱫᱷᱚᱨᱚᱢ ᱨᱮᱱᱟᱜ ᱟᱞᱳᱪᱚᱱᱟ ᱦᱩᱭᱩᱜ ᱫᱚ, ᱫᱷᱚᱨᱚᱢ ᱨᱮᱱᱟᱜ ᱥᱚᱵᱷᱟ ᱦᱩᱭᱩᱜ ᱫᱚ, ᱫᱷᱚᱨᱚᱢ ᱨᱮᱱᱟᱜ ᱡᱟᱦᱟᱸ ᱮᱱᱮᱡ ᱥᱮᱨᱮᱧ ᱦᱩᱭᱩᱜ ᱫᱚ, ᱡᱚᱢᱥᱤᱢ ᱵᱤᱱᱛᱤ ᱠᱟᱛᱮ ᱟᱹᱪᱩᱨ ᱫᱚ, ᱱᱚᱣᱟ ᱢᱤᱫᱴᱟᱝ ᱧᱮᱞ ᱜᱮ, ᱱᱚᱣᱟᱴᱟᱜ ᱜᱮ ᱢᱤᱫᱴᱟᱝ ᱯᱚᱵᱤᱛᱨᱚ ᱢᱤᱫᱴᱟᱝ ᱴᱷᱟᱶ ᱠᱟᱱᱟ᱾ ᱱᱚᱣᱟ ᱨᱮᱜᱮ ᱧᱮᱞ ᱨᱮᱱᱟᱜ ᱠᱟᱱᱟ, ᱚᱱᱟ ᱠᱚᱜᱮ ᱧᱮᱞ ᱨᱮᱱᱟᱜ ᱢᱮᱱᱟᱜᱼᱟ᱾ ᱱᱚᱜᱼᱚ ᱱᱚᱣᱟ ᱠᱟᱱᱟ᱾ ᱮᱠᱫᱚᱢ᱾ ᱚᱸᱰᱮ ᱫᱚ ᱥᱟᱹᱨᱤ ᱜᱮ ᱢᱤᱫᱴᱮᱱ ᱫᱚᱨᱥᱚᱱᱤᱭᱚ ᱥᱛᱷᱟᱱ ᱫᱚ, ᱢᱟᱱᱮ ᱡᱟᱦᱟᱸ ᱰᱮᱢ ᱢᱮᱱᱟᱜ ᱛᱟᱵᱚᱱᱟ, ᱚᱱᱟ ᱯᱟᱧᱪᱮᱛ ᱵᱩᱨᱩ ᱞᱟᱜᱩᱣᱟ ᱜᱮ, ᱮᱠᱫᱚᱢ ᱡᱟᱯᱟᱜ ᱨᱮᱜᱮ, ᱵᱩᱨᱩ ᱜᱟᱭ ᱨᱮᱜᱮ ᱢᱮᱱᱟᱜᱼᱟ ᱯᱟᱧᱪᱮᱛ ᱵᱩᱨᱩ ᱰᱮᱢ᱾ ᱟᱹᱰᱤ ᱢᱟᱨᱟᱝ ᱰᱮᱢ ᱢᱮᱱᱟᱜᱼᱟ᱾ ᱚᱸᱰᱮ ᱟᱹᱰᱤ ᱧᱮᱞ ᱨᱮᱱᱟᱝ ᱥᱮ ᱫᱚᱨᱥᱚᱱᱤᱭᱚ ᱥᱛᱷᱟᱱ ᱞᱮᱠᱟ, ᱛᱩᱯᱩ ᱨᱮᱱᱟᱝ ᱮᱵᱚᱝ ᱫᱟᱬᱟ ᱞᱮᱠᱟ ᱮᱠᱫᱚᱢ ᱡᱚᱛᱷᱟᱛ ᱢᱤᱫᱴᱮᱱ ᱡᱟᱭᱜᱟ ᱢᱮᱱᱟᱜᱼᱟ᱾ ᱟᱨᱦᱚᱸ ᱟᱭᱢᱟ ᱠᱟᱛᱷᱟ ᱜᱮ ᱢᱮᱱ ᱠᱮᱫᱟᱭ᱾ ᱱᱤᱛ ᱫᱚ ᱢᱩᱪᱟᱹᱫ ᱥᱮᱫ ᱤᱧ ᱦᱮᱡ ᱟᱠᱟᱱᱟ ᱜᱩᱨᱩ ᱵᱟᱵᱟ, ᱡᱟᱦᱟᱸ ᱫᱚ ᱱᱚᱜᱼᱚᱭ ᱡᱮ ᱢᱤᱫᱴᱮᱱ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱪᱚᱨᱪᱟ ᱨᱮᱱᱟᱜ ᱠᱮᱱᱫᱨᱚ ᱢᱤᱫ ᱞᱮᱠᱟ ᱫᱚᱢ ᱵᱮᱱᱟᱣ ᱟᱠᱟᱫ ᱛᱟᱵᱚᱱᱟ ᱚᱸᱰᱮ ᱫᱚ᱾ ᱟᱨ ᱱᱤᱛ ᱫᱚ ᱢᱤᱫᱴᱮᱱ ᱥᱩᱫᱷᱩ ᱤᱧᱟᱹᱜ ᱟᱢᱟᱜ ᱫᱚ ᱵᱟᱝ ᱠᱟᱱᱟ, ᱱᱤᱭᱟᱹ ᱫᱚ ᱫᱤᱥᱚᱢ ᱦᱚᱲ ᱞᱟᱹᱜᱤᱫ ᱢᱤᱫᱴᱮᱱ ᱯᱨᱚᱛᱤᱥᱴᱷᱤᱛᱚ ᱴᱷᱟᱶ, ᱢᱤᱫᱴᱮᱱ ᱵᱷᱟᱹᱨᱤ ᱵᱷᱚᱨᱚᱢ ᱠᱟᱱᱟ᱾ ᱱᱤᱛᱚᱝ ᱟᱭᱢᱟ ᱦᱚᱲ ᱠᱚ ᱦᱤᱡᱩᱜ ᱠᱟᱱᱟ ᱠᱚ ᱫᱮᱥ ᱫᱤᱥᱚᱢ ᱠᱷᱚᱱ, ᱱᱩᱠᱩ ᱤᱫᱤ ᱠᱟᱛᱮ ᱪᱮᱫ ᱵᱟᱨᱛᱟᱢ ᱮᱢ ᱛᱟᱵᱚᱱᱟ ᱠᱷᱟᱡ? ᱦᱮᱸ, ᱫᱮᱥ ᱫᱤᱥᱚᱢ ᱨᱮᱱ ᱤᱧ ᱨᱮᱱ ᱮᱸᱜᱟᱧ ᱟᱹᱯᱩᱧ ᱛᱟᱠᱚ ᱴᱷᱮᱱ, ᱢᱟᱹᱡᱷᱤ ᱵᱟᱵᱟ ᱠᱚᱴᱷᱮᱱ, ᱯᱟᱨᱜᱟᱱᱟ ᱵᱟᱵᱟ ᱠᱚᱴᱷᱮᱱ, ᱥᱟᱱᱟᱢ ᱦᱚᱲ ᱠᱚᱴᱷᱮᱱ ᱜᱮ ᱱᱚᱣᱟ ᱜᱮ ᱢᱤᱫᱴᱟᱝ ᱱᱮᱦᱚᱨ, ᱟᱵᱚ ᱫᱚ ᱥᱟᱱᱟᱢ ᱦᱚᱲ ᱜᱮ ᱢᱟᱨᱟᱝ ᱵᱩᱨᱩ ᱰᱷᱟᱭ ᱨᱮᱱ ᱦᱚᱲ ᱠᱟᱱᱟ ᱵᱚᱱ᱾ ᱢᱟᱨᱟᱝ ᱵᱩᱨᱩ ᱟᱹᱭᱩᱨ ᱥᱟᱹᱛᱩ ᱦᱚᱲ ᱠᱟᱱᱟ ᱵᱚᱱ, ᱩᱱᱤᱭᱟᱜ ᱡᱟᱸᱜᱟ ᱞᱟᱛᱟᱨ ᱨᱮᱱ ᱦᱚᱲ ᱠᱟᱱᱟ ᱵᱚᱱ᱾ ᱢᱟᱨᱟᱝ ᱵᱩᱨᱩ ᱵᱮᱜᱚᱨ ᱟᱵᱚᱣᱟᱜ ᱫᱚ ᱵᱟᱧᱪᱟᱜ ᱨᱮᱱᱟᱜ ᱠᱳᱱᱳ ᱩᱯᱟᱹᱭ ᱜᱮ ᱵᱟᱹᱱᱩᱜᱼᱟ, ᱵᱟᱧᱪᱟᱜ ᱨᱮᱱᱟᱜ ᱰᱟᱦᱟᱨ ᱜᱮ ᱵᱟᱹᱱᱩᱜᱼᱟ᱾ ᱟᱵᱚᱣᱟᱜ ᱡᱟᱱᱟᱢ ᱨᱮ ᱢᱟᱨᱟᱝ ᱵᱩᱨᱩ ᱵᱮᱜᱚᱨ ᱚᱠᱚᱭ ᱪᱷᱩᱛ ᱮ ᱨᱟᱠᱟᱵ ᱛᱟᱵᱚᱱᱟ? ᱪᱷᱩᱛ ᱠᱷᱚᱱ ᱚᱠᱚᱭ ᱟᱵᱚ ᱡᱟᱹᱛᱤ ᱨᱮ ᱟᱹᱜᱩ ᱵᱚᱱᱟ? ᱟᱵᱚ ᱢᱟᱨᱟᱝ ᱵᱩᱨᱩ ᱵᱮᱜᱚᱨ ᱚᱠᱚᱭ ᱜᱮ ᱵᱟᱝ ᱚᱲᱟᱜ ᱨᱮ ᱛᱤᱨᱤ ᱡᱩᱨᱤ ᱟᱹᱜᱩ ᱟᱵᱚᱱᱟ, ᱚᱠᱚᱭ ᱥᱩᱱᱩᱢ ᱥᱟᱥᱟᱝ ᱮ ᱞᱟᱦᱟᱣ ᱛᱟᱵᱚᱱᱟ, ᱚᱠᱚᱭ ᱚᱡᱚᱜ ᱛᱟᱵᱚᱱᱟ? ᱟᱵᱚ ᱢᱟᱨᱟᱝ ᱵᱩᱨᱩ ᱵᱮᱜᱚᱨ ᱟᱵᱚᱨᱮᱱ ᱦᱟᱯᱲᱟᱢ ᱠᱚ ᱚᱠᱚᱭ ᱡᱮᱞᱮᱧ ᱰᱟᱦᱟᱨ ᱮ ᱟᱹᱭᱩᱨ ᱠᱚᱣᱟ? ᱚᱱᱟ ᱞᱮᱠᱟᱛᱮ ᱟᱵᱚ ᱥᱟᱱᱟᱢ ᱨᱮᱜᱮ ᱢᱟᱨᱟᱝ ᱵᱩᱨᱩᱣᱟᱜ ᱡᱤᱣᱤ ᱛᱟᱞᱟᱨᱮ ᱢᱟᱨᱟᱝ ᱵᱩᱨᱩ ᱢᱮᱱᱟᱭᱟ, ᱱᱩᱭᱟᱜ ᱞᱮᱥᱟᱲᱦᱮᱫ ᱛᱮᱜᱮ ᱡᱤᱭᱚᱱ ᱛᱟᱵᱚᱱ᱾ ᱱᱚᱣᱟ ᱡᱤᱭᱚᱱ ᱨᱮ ᱟᱵᱚ ᱢᱟᱨᱟᱝ ᱵᱩᱨᱩᱣᱟᱜ ᱫᱮᱵᱟ ᱥᱮᱵᱟ ᱫᱚ ᱟᱵᱚ ᱫᱚ ᱦᱟᱱᱛᱮ ᱟᱯᱟᱲᱮᱫ ᱛᱮ ᱱᱚᱛᱮ ᱵᱚᱱ ᱠᱚᱨᱟᱣᱮᱫ ᱨᱮᱦᱚᱸ, ᱫᱮᱥ ᱫᱤᱥᱚᱢ ᱨᱮ ᱛᱤᱱᱟᱹᱜ ᱜᱟᱱ ᱵᱩᱨᱩ ᱢᱮᱱᱟᱜᱼᱟ, ᱥᱟᱱᱟᱢ ᱵᱩᱨᱩ ᱨᱮᱜᱮ ᱚᱱᱠᱟ ᱡᱟᱦᱟᱸᱭ ᱵᱟᱝ ᱡᱟᱦᱟᱸᱭ ᱵᱚᱸᱜᱟ ᱵᱩᱨᱩᱣᱟᱜ ᱴᱷᱟᱶ ᱢᱮᱱᱟᱜᱼᱟ᱾ ᱯᱟᱧᱪᱮᱛ ᱵᱩᱨᱩ ᱫᱚ ᱮᱠᱟᱞᱛᱮ ᱢᱟᱨᱟᱝ ᱵᱩᱨᱩᱣᱟᱜ ᱴᱷᱟᱶ ᱠᱟᱱᱟ᱾ ᱛᱚ ᱢᱟᱨᱟᱝ ᱵᱩᱨᱩᱣᱟᱜ ᱱᱚᱣᱟ ᱫᱮᱵᱟ ᱥᱮᱵᱟ ᱨᱮ ᱢᱟᱨᱟᱝ ᱵᱩᱨᱩ ᱴᱷᱮᱱ ᱟᱵᱚᱣᱟᱜ ᱱᱚᱣᱟ ᱡᱤᱣᱤ ᱨᱮᱱᱟᱜ ᱡᱟᱦᱟᱸ ᱥᱳᱯᱨᱳᱫ ᱮᱢ ᱞᱟᱹᱜᱤᱫ ᱟᱵᱚᱣᱟᱜ ᱱᱚᱣᱟ ᱠᱟᱹᱢᱤ ᱦᱚᱨᱟ ᱞᱟᱹᱠᱛᱤ ᱠᱟᱱᱟ᱾ ᱟᱵᱚ ᱥᱟᱱᱟᱢ ᱦᱚᱲ ᱜᱮ ᱩᱱᱤ ᱢᱟᱨᱟᱝ ᱵᱩᱨᱩ ᱴᱷᱮᱱ ᱥᱳᱯᱨᱳᱫᱚᱜᱼᱟ ᱵᱚᱱ, ᱱᱚᱣᱟ ᱛᱟᱞᱟᱛᱮ ᱟᱵᱚᱣᱟᱜ ᱡᱟᱹᱛᱤ ᱵᱟᱧᱪᱟᱜ ᱛᱟᱵᱚᱱᱟ᱾ ᱱᱚᱣᱟ ᱫᱷᱚᱨᱚᱢ ᱨᱮᱱᱟᱜ ᱡᱟᱦᱟᱸ ᱴᱷᱟᱶ ᱡᱩᱫᱤ ᱵᱮᱜᱚᱨ ᱵᱟᱝ ᱛᱟᱦᱮᱱᱟ, ᱛᱟᱦᱚᱞᱮ ᱟᱵᱚ ᱡᱩᱫᱤ ᱫᱷᱚᱨᱚᱢ ᱵᱟᱝ ᱛᱟᱦᱮᱱᱟ, ᱟᱵᱚᱣᱟᱜ ᱥᱟᱹᱨᱤ ᱫᱷᱚᱨᱚᱢ ᱜᱮ ᱟᱵᱚ ᱥᱟᱱᱛᱟᱲ ᱡᱟᱹᱛᱤ ᱟᱯᱱᱟᱨᱟᱜ ᱫᱷᱚᱨᱚᱢ ᱠᱟᱱᱟ᱾ ᱦᱚᱲ ᱦᱟᱱᱛᱮ ᱱᱟᱛᱮ ᱠᱚ ᱤᱫᱤ ᱠᱮᱫ ᱵᱚᱱᱟ, ᱚᱠᱚᱭ ᱠᱚ ᱤᱥᱟᱹᱭ ᱠᱟᱱᱟ ᱠᱚ, ᱚᱠᱚᱭ ᱠᱚ ᱠᱩᱞᱤ ᱠᱮᱫ ᱵᱚᱱᱟ, ᱟᱨ ᱚᱠᱚᱭ ᱠᱚ ᱮᱴᱟᱜ ᱮᱴᱟᱜ ᱱᱚᱝᱠᱟ ᱟᱵᱚ ᱴᱨᱟᱭᱵᱮᱞ ᱨᱤᱞᱤᱡᱤᱭᱟᱱ ᱥᱮ ᱮᱴᱟᱜ ᱮᱴᱟᱜ ᱱᱚᱝᱠᱟᱱ ᱟᱵᱚ ᱟᱹᱫᱤᱵᱟᱹᱥᱤ ᱜᱟᱛᱟᱠ ᱨᱮᱱ ᱦᱚᱲᱟᱜ ᱫᱷᱚᱨᱚᱢ ᱦᱟᱢᱮᱴ ᱟᱠᱟᱫᱟ᱾ ᱢᱮᱱᱠᱷᱟᱱ ᱟᱵᱚ ᱥᱟᱱᱛᱟᱲ ᱡᱟᱹᱛᱤ ᱟᱯᱱᱟᱨᱟᱜ ᱫᱷᱚᱨᱚᱢ, ᱥᱟᱹᱨᱤ ᱫᱷᱚᱨᱚᱢ ᱵᱮᱲᱦᱟᱭ ᱛᱮᱵᱚᱱ ᱛᱟᱦᱮᱱᱟ᱾ ᱮᱵᱚᱝ ᱱᱚᱜᱼᱚᱭ ᱟᱵᱚ ᱢᱟᱨᱟᱝ ᱵᱩᱨᱩ ᱛᱷᱟᱱ ᱠᱚ ᱫᱮᱵᱟ ᱥᱮᱵᱟ ᱛᱟᱞᱟᱛᱮ ᱥᱟᱹᱨᱤ ᱫᱷᱚᱨᱚᱢ ᱨᱮ ᱥᱮᱴᱮᱨᱚᱜᱼᱟ ᱵᱚᱱ᱾ ᱟᱵᱚ ᱥᱟᱹᱨᱤ ᱫᱷᱚᱨᱚᱢ ᱵᱮᱲᱦᱟᱭ ᱛᱮ ᱟᱵᱚᱣᱟᱜ ᱥᱚᱢᱟᱡᱽ, ᱥᱚᱢᱟᱡᱽ ᱵᱮᱲᱦᱟᱭ ᱛᱮ ᱟᱵᱚ ᱡᱟᱹᱛᱤ᱾ ᱡᱩᱫᱤ ᱟᱵᱚ ᱢᱤᱫ ᱡᱟᱹᱛᱤ ᱢᱤᱫ ᱫᱷᱚᱨᱚᱢ, ᱥᱟᱹᱨᱤ ᱫᱷᱚᱨᱚᱢ ᱨᱮ ᱦᱚᱲ ᱵᱟᱵᱚᱱ ᱯᱟᱱᱛᱮ ᱞᱮᱱᱟ, ᱢᱤᱫᱴᱟᱝ ᱡᱟᱹᱛᱤᱭᱟᱜ ᱫᱷᱚᱨᱚᱢ ᱫᱚ ᱢᱤᱫᱴᱟᱝ ᱜᱮ ᱦᱩᱭᱩᱜᱼᱟ᱾ ᱢᱤᱫᱴᱟᱝ ᱡᱟᱹᱛᱤᱭᱟᱜ ᱫᱷᱚᱨᱚᱢ ᱫᱚ ᱟᱹᱰᱤ ᱩᱛᱟᱹᱨ ᱱᱟᱱᱟ ᱦᱩᱱᱟᱹᱨ ᱫᱚ ᱵᱟᱝ ᱦᱩᱭᱩᱜᱼᱟ᱾ ᱚᱱᱟ ᱞᱮᱠᱟᱛᱮ ᱟᱵᱚᱣᱟᱜ ᱥᱟᱱᱛᱟᱲ ᱡᱟᱹᱛᱤᱭᱟᱜ ᱫᱷᱚᱨᱚᱢ, ᱥᱟᱹᱨᱤ ᱫᱷᱚᱨᱚᱢ ᱨᱮ ᱟᱵᱚ ᱥᱮᱴᱮᱨᱚᱜᱼᱟ ᱵᱚᱱ, ᱱᱚᱣᱟ ᱠᱟᱛᱮ ᱟᱵᱚᱣᱟᱜ ᱥᱚᱢᱟᱡᱽ ᱥᱟᱶᱛᱟ ᱵᱚᱱ ᱡᱤᱭᱟᱹᱲ ᱛᱟᱵᱚᱱᱟ᱾ ᱫᱷᱟᱹᱨᱛᱤ ᱡᱟᱠᱟᱛ ᱨᱮ ᱟᱵᱚ ᱥᱟᱱᱛᱟᱲ ᱡᱟᱹᱛᱤᱭᱟᱜ ᱤᱱᱰᱤᱡᱤᱱᱟᱥ ᱨᱮᱥ ᱡᱟᱦᱟᱸ ᱢᱮᱱᱟᱜ ᱫᱚ, ᱟᱹᱫᱤᱵᱟᱹᱥᱤᱛᱛᱚ ᱢᱮᱱᱟᱜ ᱫᱚ, ᱱᱚᱣᱟ ᱫᱚ ᱟᱵᱚ ᱴᱷᱮᱱ ᱢᱮᱱᱟᱜᱼᱟ, ᱮᱴᱟᱜ ᱡᱟᱹᱛᱤᱭᱟᱜ ᱫᱚ ᱚᱱᱠᱟ ᱵᱟᱹᱱᱩᱜᱼᱟ᱾ ᱟᱵᱚᱣᱟᱜ ᱢᱮᱱᱟᱜᱼᱟ ᱢᱟᱹᱡᱷᱤ ᱥᱤᱥᱴᱮᱢ, ᱟᱵᱚᱣᱟᱜ ᱢᱮᱱᱟᱜᱼᱟ ᱱᱚᱣᱟ ᱵᱚᱸᱜᱟ ᱵᱩᱨᱩ ᱨᱮᱱᱟᱜ ᱡᱟᱦᱮᱨ ᱛᱷᱟᱱ, ᱢᱟᱹᱡᱷᱤ ᱛᱷᱟᱱ, ᱮᱴᱟᱜ ᱡᱟᱹᱛᱤ ᱫᱚ ᱚᱱᱠᱟ ᱵᱟᱹᱱᱩᱜᱼᱟ᱾ ᱮᱴᱟᱜ ᱮᱴᱟᱜ ᱟᱹᱫᱤᱵᱟᱹᱥᱤ ᱠᱚᱫᱚ ᱟᱠᱚ ᱫᱷᱚᱨᱚᱢ ᱠᱷᱚᱱ ᱠᱚ ᱟᱫ ᱟᱠᱟᱱᱟ, ᱢᱮᱱᱠᱷᱟᱱ ᱟᱵᱚ ᱫᱚ ᱢᱟᱨᱟᱝ ᱵᱩᱨᱩ ᱥᱟᱛᱮ ᱠᱟᱹᱴᱤᱡ ᱛᱮ ᱢᱮᱱᱟᱜ ᱵᱚᱱ ᱜᱮᱭᱟ᱾ ᱱᱚᱣᱟ ᱵᱟᱨᱛᱮ ᱜᱮ ᱫᱮᱥ ᱫᱤᱥᱚᱢ ᱤᱧ ᱮᱢᱟ ᱡᱮ ᱢᱟᱨᱟᱝ ᱵᱩᱨᱩ ᱱᱚᱣᱟ ᱵᱚᱸᱜᱟ ᱵᱩᱨᱩ ᱮᱠᱮᱱ ᱫᱚ ᱵᱟᱝ, ᱟᱵᱚ ᱟᱹᱛᱩ ᱨᱮ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱤᱨᱚᱜ ᱥᱤᱢ ᱥᱮ ᱡᱟᱱᱛᱷᱟᱲ ᱥᱤᱢ, ᱵᱟᱦᱟ, ᱢᱟᱜ ᱢᱚᱬᱮ, ᱱᱚᱜᱼᱚ ᱱᱟ ᱠᱟᱹᱢᱤ ᱦᱚᱨᱟ ᱛᱟᱞᱟᱛᱮ ᱡᱟᱹᱛᱤ ᱨᱮᱵᱚᱱ ᱛᱟᱦᱮᱱᱟ᱾ ᱱᱚᱜᱼᱚ ᱱᱚᱣᱟ ᱵᱟᱨᱛᱟ, ᱱᱚᱜᱼᱚ ᱱᱚᱣᱟ ᱥᱟᱸᱫᱮᱥ ᱤᱧ ᱫᱮᱥ ᱫᱤᱥᱚᱢ ᱨᱮᱱ ᱦᱚᱲ ᱠᱚᱧ ᱱᱮᱦᱚᱨ ᱡᱚᱦᱟᱨ ᱠᱟᱛᱮᱧ ᱪᱟᱞ ᱮᱫᱟ᱾ ᱱᱚᱜᱼᱚ ᱱᱚᱣᱟ ᱠᱟᱛᱷᱟ᱾ ᱮᱠᱫᱚᱢ ᱟᱸᱡᱚᱢ ᱫᱟᱵᱚᱱ ᱡᱟᱦᱟᱸ ᱫᱚ ᱵᱷᱟᱨᱚᱛ ᱡᱟᱠᱟᱛ ᱥᱟᱶᱦᱮᱫ ᱫᱷᱚᱨᱚᱢ ᱵᱟᱭᱥᱤ ᱨᱮᱱ ᱢᱟᱹᱱ ᱢᱟᱱᱚᱛᱟᱱ ᱜᱩᱨᱩ ᱵᱟᱵᱟ ᱥᱚᱢᱟᱭ ᱠᱤᱥᱠᱩ ᱡᱟᱦᱟᱸ ᱚᱸᱰᱮ ᱥᱟᱱᱛᱟᱲ ᱡᱟᱹᱛᱤᱭᱟᱜ ᱵᱳᱭᱥᱤᱥᱴᱚ ᱥᱮ ᱟᱭᱰᱮᱱᱴᱤᱴᱤ ᱥᱮ ᱥᱟᱱᱛᱟᱲ ᱡᱟᱹᱛᱤᱭᱟᱜ ᱟᱹᱨᱤᱪᱟᱹᱞᱤ, ᱥᱩᱫᱷᱩ ᱥᱟᱱᱛᱟᱲ ᱠᱚ, ᱮᱴᱟᱜ ᱟᱹᱫᱤᱵᱟᱹᱥᱤᱭᱟᱜ ᱠᱟᱛᱷᱟ ᱫᱚ ᱱᱚᱰᱮ ᱫᱚ ᱵᱟᱝ ᱜᱟᱦᱟᱜᱼᱟ ᱥᱮ ᱵᱟᱝ ᱢᱮᱱᱚᱜᱼᱟ᱾ ᱱᱚᱰᱮ ᱫᱚ ᱯᱩᱨᱟᱹ ᱮᱠᱫᱚᱢ ᱞᱟᱹᱭ ᱜᱟᱱᱚᱜᱼᱟ, ᱥᱟᱱᱛᱟᱲ ᱡᱟᱹᱛᱤ ᱠᱚ ᱞᱟᱹᱜᱤᱫ ᱜᱮ ᱥᱩᱫᱷᱩ ᱢᱟᱛᱨᱚ ᱴᱷᱟᱶ ᱠᱟᱱᱟ᱾ ᱱᱚᱰᱮ ᱵᱚᱸᱜᱟ ᱵᱩᱨᱩ ᱦᱩᱭᱩᱜᱼᱟ, ᱵᱤᱱᱛᱤ ᱵᱟᱠᱷᱮᱲ ᱦᱩᱭᱩᱜᱼᱟ, ᱮᱱᱮᱡ ᱥᱮᱨᱮᱧ ᱦᱩᱭᱩᱜᱼᱟ, ᱟᱭᱢᱟ ᱠᱟᱛᱷᱟ ᱜᱟᱞᱚᱪᱚᱜᱼᱟ᱾ ᱟᱨ ᱡᱟᱦᱟᱸ ᱤᱫᱤ ᱠᱟᱛᱮ ᱨᱚᱲ ᱨᱚᱯᱚᱲ ᱠᱮᱫᱟ ᱵᱚᱱ, ᱟᱭᱢᱟ ᱠᱟᱛᱷᱟ ᱜᱮ ᱥᱚᱫᱚᱨ ᱮᱱᱟ᱾ ᱛᱤᱥ ᱦᱩᱭᱩᱜᱼᱟ, ᱚᱠᱟ ᱞᱮᱠᱟᱛᱮ ᱪᱟᱞᱟᱣ ᱨᱮᱱᱟᱜ, ᱚᱠᱟ ᱞᱮᱠᱟ ᱰᱟᱦᱟᱨ ᱴᱟᱜ ᱡᱩᱫᱤ ᱴᱷᱤᱠᱟᱹᱱᱟᱴᱟᱜ ᱢᱤᱫᱴᱮᱱ ᱪᱟᱞᱟᱣ ᱦᱮᱡ ᱨᱮᱱᱟᱜ ᱠᱟᱹᱴᱤᱡ ᱫᱤᱥ ᱦᱩᱫᱤᱥ ᱡᱩᱫᱤᱢ ᱮᱢ ᱛᱟᱵᱚᱱ ᱠᱷᱟᱱ᱾ ᱦᱮᱸ, ᱰᱟᱦᱟᱨ ᱫᱚ ᱱᱚᱣᱟ ᱫᱚ ᱟᱵᱚ ᱨᱮᱞ ᱞᱟᱭᱤᱱ ᱫᱚ ᱦᱩᱭᱩᱜ ᱠᱟᱱᱟ, ᱱᱚᱣᱟ ᱢᱤᱫᱴᱟᱝ ᱨᱟᱢᱠᱟᱱᱟᱞᱤ ᱥᱴᱮᱥᱚᱱ ᱢᱮᱱᱟᱜᱼᱟ, ᱚᱱᱟ ᱥᱴᱮᱥᱚᱱ ᱨᱮ ᱟᱬᱜᱚ ᱞᱮᱱᱠᱷᱟᱱ ᱫᱚ ᱟᱥᱟᱢ ᱚᱴᱳ ᱴᱳᱴᱳ ᱮᱱᱦᱤᱞᱳᱜ ᱫᱚ ᱮᱠᱫᱚᱢ ᱨᱮᱰᱤ ᱛᱟᱦᱮᱱᱟ, ᱥᱟᱭ ᱥᱟᱭ ᱩᱱᱠᱩ ᱠᱚ ᱦᱚᱲ ᱠᱚ ᱜᱮᱢᱮᱨ ᱤᱫᱤ ᱠᱚ, ᱜᱮᱢᱮᱨ ᱤᱫᱤ ᱠᱚᱣᱟ ᱠᱚ᱾ ᱟᱵᱚ ᱚᱱᱟ ᱵᱟᱥ ᱨᱩᱴ ᱛᱮ ᱦᱮᱡ ᱞᱮᱱᱠᱷᱟᱱ ᱫᱚ ᱚᱸᱰᱮ ᱫᱚ ᱱᱚᱣᱟ ᱜᱳ ᱵᱮᱠ ᱵᱚᱞᱮ ᱢᱤᱫᱴᱟᱝ ᱡᱟᱭᱜᱟ ᱢᱮᱱᱟᱜᱼᱟ, ᱚᱸᱰᱮ ᱠᱷᱚᱱᱟᱜ ᱯᱟᱧᱪᱮᱛ ᱵᱩᱨᱩ ᱵᱚᱞᱚᱱ ᱠᱟᱱᱟ, ᱯᱩᱨᱩᱞᱤᱭᱟᱹ ᱦᱤᱡᱩᱜ ᱥᱮᱱᱚᱜ ᱰᱟᱦᱟᱨ ᱨᱮ ᱚᱱᱟ ᱠᱷᱚᱱ ᱫᱚ ᱯᱟᱧᱪᱮᱛ ᱵᱩᱨᱩ ᱥᱮᱱ ᱠᱟᱱᱟ᱾ ᱟᱨᱦᱚᱸ ᱚᱱᱟ ᱯᱟᱧᱪᱮᱛ ᱰᱮᱢ ᱦᱟᱱᱟ ᱥᱟ ᱯᱟᱨᱚᱢ ᱛᱮ ᱟᱲᱮ ᱛᱮ ᱡᱷᱟᱲᱠᱷᱚᱸᱰ ᱠᱷᱚᱱᱟᱜ ᱚᱱᱛᱮ ᱯᱟᱧᱪᱮᱛ ᱯᱟᱨᱚᱢ ᱞᱮᱱᱠᱷᱟᱱ ᱜᱮ ᱡᱷᱟᱲᱠᱷᱚᱸᱰ ᱧᱩᱨᱩᱜ ᱠᱟᱱᱟ᱾ ᱚᱱᱟᱛᱮ ᱰᱟᱦᱟᱨ ᱦᱟᱱᱛᱮ ᱵᱳᱠᱟᱨᱳ ᱦᱟᱱᱟ ᱫᱷᱟᱨᱮ ᱟᱨᱦᱚᱸ ᱟᱹᱛᱤᱧ ᱥᱮᱱ ᱠᱟᱱᱟ᱾ ᱟᱨᱦᱚᱸ ᱱᱚᱣᱟ ᱫᱷᱟᱨᱮ ᱟᱵᱚ ᱱᱚᱣᱟ ᱩᱛᱛᱚᱨ ᱵᱚᱝᱜᱚ ᱠᱷᱚᱱᱟᱜ ᱚᱱᱟ ᱱᱮᱥᱱᱟᱞ ᱦᱟᱭᱣᱮ ᱡᱟᱦᱟᱸ ᱢᱮᱱᱟᱜ ᱫᱚ, ᱚᱱᱟ ᱞᱮᱠᱟᱛᱮ ᱱᱚᱣᱟ ᱯᱟᱧᱪᱮᱛ ᱵᱩᱨᱩ ᱟᱵᱚ ᱦᱤᱡᱩᱜ ᱥᱮᱱᱚᱜ ᱨᱮᱱᱟᱜ ᱰᱟᱦᱟᱨ ᱢᱮᱱᱟᱜᱼᱟ᱾ ᱱᱚᱣᱟ ᱫᱚ ᱱᱚᱣᱟ ᱟᱥᱟᱱᱥᱳᱞ ᱱᱚᱣᱟ ᱫᱷᱟᱨᱮ ᱥᱮᱫ ᱛᱮ ᱚᱱᱟ ᱤᱭᱟᱹ ᱯᱟᱨᱚᱢ ᱠᱟᱛᱮ, ᱫᱟᱢᱳᱫᱚᱨ ᱱᱟᱹᱭ ᱞᱟᱛᱟᱨ ᱟᱲᱮ ᱱᱚᱣᱟ ᱯᱟᱨᱚᱢ ᱠᱟᱛᱮ, ᱚᱱᱠᱟ ᱞᱮᱠᱟᱛᱮ ᱟᱥᱟᱢ ᱜᱩᱜᱩᱞ ᱨᱮ ᱥᱟᱨᱪ ᱞᱮᱠᱷᱟᱱ ᱜᱮ ᱯᱟᱧᱪᱮᱛ ᱵᱩᱨᱩ ᱨᱮᱱᱟᱜ ᱠᱟᱛᱷᱟ ᱠᱚ ᱧᱟᱢᱚᱜᱼᱟ᱾ ᱟᱨ ᱱᱚᱜᱼᱚ ᱱᱚᱣᱟ ᱯᱟᱧᱪᱮᱛ ᱵᱩᱨᱩ ᱨᱮ ᱦᱮᱡ ᱞᱮᱱᱠᱷᱟᱱ ᱫᱚ ᱢᱤᱫᱴᱟᱝ ᱡᱟᱦᱟᱸ ᱞᱟᱵᱷ ᱢᱮᱱᱟᱜᱼᱟ, ᱡᱟᱦᱟᱸ ᱥᱟᱱᱛᱟᱲ ᱡᱟᱹᱛᱤᱭᱟᱜ ᱛᱤᱱᱟᱹᱜ ᱫᱷᱚᱨᱚᱢ ᱨᱮᱱᱟᱜ ᱠᱟᱛᱷᱟ ᱢᱮᱱᱟᱜᱼᱟ, ᱥᱟᱱᱛᱟᱲ ᱡᱟᱹᱛᱤ ᱟᱵᱚ ᱱᱚᱜᱼᱚᱭ ᱡᱮ ᱱᱩᱱᱟᱹᱜ ᱠᱟᱹᱢᱤ ᱦᱚᱨᱟ ᱢᱮᱱᱟᱜ ᱛᱟᱵᱚᱱ ᱫᱚ, ᱵᱚᱸᱜᱟ ᱵᱩᱨᱩ ᱢᱮᱱᱟᱜ ᱛᱟᱵᱚᱱ ᱫᱚ, ᱟᱵᱚ ᱡᱟᱱᱟᱢ, ᱵᱟᱯᱞᱟ, ᱜᱚᱡ ᱜᱩᱨ, ᱪᱷᱟᱹᱴᱭᱟᱹᱨ, ᱜᱩᱡᱩᱜ ᱜᱩᱨ, ᱠᱮᱸᱫᱟᱨ ᱵᱷᱟᱸᱰᱟᱱ ᱢᱮᱱᱟᱜ ᱛᱟᱵᱚᱱ ᱫᱚ, ᱱᱚᱣᱟ ᱨᱮᱱᱟᱜ ᱥᱟᱱᱟᱢ ᱠᱟᱛᱷᱟ ᱯᱟᱧᱪᱮᱛ ᱜᱩᱨᱩ ᱱᱚᱣᱟ ᱟᱵᱚ ᱡᱟᱦᱟᱸ ᱱᱚᱰᱮ ᱟᱵᱚ ᱜᱟᱞᱚᱪᱚᱜ ᱫᱚ ᱱᱚᱣᱟ ᱟᱠᱷᱲᱟ ᱨᱮ ᱥᱮᱴᱮᱨ ᱞᱮᱱᱠᱷᱟᱱ ᱜᱮ ᱥᱟᱱᱟᱢ ᱦᱚᱲ ᱱᱚᱰᱮ ᱠᱚ ᱱᱚᱣᱟ ᱠᱟᱛᱷᱟ ᱠᱚ ᱧᱟᱢ ᱫᱟᱲᱮᱭᱟᱜᱼᱟ᱾ ᱱᱚᱝᱠᱟ ᱦᱚᱸ ᱦᱩᱭᱩᱜᱼᱟ, ᱚᱸᱰᱮ ᱡᱟᱦᱟᱸᱭ ᱦᱚᱲᱟᱜ ᱦᱚᱭᱛᱳ ᱢᱟᱹᱡᱷᱤ ᱠᱚ ᱥᱮ ᱟᱵᱚ ᱚᱸᱰᱮᱱ ᱠᱚ ᱜᱩᱨᱩ ᱜᱚᱨᱤᱵ ᱠᱚᱣᱟᱜ ᱦᱚᱲ ᱠᱚᱣᱟᱜ ᱠᱩᱠᱞᱤ ᱛᱟᱦᱮᱸ ᱞᱮᱱᱠᱷᱟᱱ ᱚᱸᱰᱮ ᱫᱚ ᱜᱩᱨᱩ ᱠᱚ ᱱᱚᱣᱟ ᱠᱟᱛᱷᱟ ᱨᱮᱱᱟᱜ ᱛᱮᱞᱟ ᱦᱚᱸᱠᱚ ᱮᱢᱟ ᱥᱚᱜᱚᱲ ᱵᱷᱟᱵᱽᱛᱮ᱾ ᱛᱚ ᱚᱱᱟ ᱞᱟᱹᱜᱤᱫ ᱛᱮ ᱱᱚᱜᱼᱚ ᱱᱟ ᱢᱤᱫᱴᱟᱝ ᱟᱹᱰᱤ ᱢᱟᱨᱟᱝ ᱠᱟᱹᱢᱤ ᱦᱚᱨᱟ ᱠᱟᱱᱟ᱾ ᱱᱚᱣᱟ ᱫᱮᱥ ᱫᱤᱥᱚᱢ ᱨᱮ ᱱᱤᱛᱚᱜ ᱟᱵᱚᱣᱟᱜ ᱡᱟᱦᱟᱸ ᱡᱚᱢᱥᱤᱢ ᱵᱤᱱᱛᱤ, ᱱᱚᱣᱟ ᱠᱟᱛᱷᱟ ᱟᱫ ᱮᱱᱟ᱾ ᱟᱵᱚ ᱴᱷᱟᱹᱠᱩᱨ ᱡᱤ ᱚᱠᱚᱭ ᱠᱟᱱᱟᱭ, ᱱᱚᱣᱟ ᱠᱟᱛᱷᱟ ᱛᱮᱦᱮᱧ ᱟᱫ ᱮᱱᱟ᱾ ᱟᱵᱚᱣᱟᱜ ᱞᱤᱴᱟᱹ ᱚᱠᱚᱭ ᱠᱟᱱᱟᱭ, ᱱᱚᱣᱟ ᱠᱟᱛᱷᱟ ᱟᱫ ᱮᱱᱟ᱾ ᱱᱚᱣᱟ ᱚᱸᱰᱮ ᱦᱮᱡ ᱞᱮᱱᱠᱷᱟᱱ ᱫᱚ ᱧᱟᱢᱚᱜᱼᱟ᱾ ᱟᱨ ᱡᱩᱫᱤ ᱡᱟᱦᱟᱸᱭ ᱱᱚᱣᱟ ᱵᱟᱲᱟᱭ ᱨᱮᱱᱟᱜ ᱤᱪᱪᱷᱟᱹ ᱛᱟᱦᱮᱱ ᱛᱟᱭ, ᱛᱟᱦᱞᱮ ᱱᱚᱣᱟ ᱦᱚᱨ ᱰᱟᱦᱟᱨ ᱯᱟᱸᱡᱟ ᱠᱟᱛᱮ ᱱᱚᱣᱟ ᱯᱩᱨᱩᱞᱤᱭᱟᱹ ᱡᱮᱞᱟ ᱨᱮᱱᱟᱜ ᱯᱟᱧᱪᱮᱛ ᱵᱩᱨᱩ ᱨᱮ, ᱚᱱᱟ ᱫᱚ ᱥᱟᱹᱛᱩᱲᱤ ᱠᱟᱱᱟ, ᱚᱱᱟ ᱛᱷᱟᱱᱟ ᱫᱚ ᱵᱞᱚᱠ ᱠᱟᱱᱟ, ᱱᱤᱛᱩᱲᱤ ᱥᱟᱹᱛᱩᱲᱤ ᱚᱱᱟ ᱛᱷᱟᱱᱟ ᱢᱮᱱᱟᱜᱼᱟ, ᱚᱱᱟ ᱥᱩᱨ ᱨᱮᱱᱟᱜ, ᱚᱱᱟ ᱱᱤᱛᱩᱲᱤ ᱛᱷᱟᱱᱟ ᱨᱮᱱᱟᱜ ᱢᱤᱫᱴᱟᱝ ᱚᱧᱪᱚᱞ ᱠᱟᱱᱟ, ᱚᱱᱟ ᱴᱷᱟᱶ ᱠᱟᱱᱟ᱾ ᱚᱱᱟ ᱫᱚ ᱱᱚᱜᱼᱚ ᱤᱭᱟᱹ ᱠᱟᱱᱟ, ᱦᱚᱲ ᱥᱟᱨᱪ ᱞᱮᱠᱷᱟᱱ ᱧᱟᱢᱚᱜᱼᱟ ᱚᱱᱟ᱾ ᱮᱠᱫᱚᱢ, ᱮᱠᱫᱚᱢ᱾ ᱟᱸᱡᱚᱢ ᱠᱮᱜᱼᱟ ᱵᱚᱱ ᱪᱮᱫ ᱪᱮᱫ ᱜᱟᱞᱚᱪᱚᱜᱼᱟ ᱟᱨ ᱪᱮᱫ ᱦᱟᱛᱮᱭᱟᱜ ᱜᱟᱞᱚᱪᱚᱜᱼᱟ, ᱚᱠᱚᱭᱟᱜ ᱠᱟᱛᱷᱟ ᱜᱟᱞᱚᱪᱚᱜᱼᱟ᱾ ᱟᱨ ᱱᱚᱰᱮ ᱫᱚ ᱢᱩᱪᱟᱹᱫ ᱨᱤᱧ ᱦᱮᱡ ᱠᱟᱱᱟ᱾ ᱮᱠᱫᱚᱢ ᱜᱩᱨᱩ ᱵᱟᱵᱟ, ᱟᱹᱰᱤ ᱟᱹᱰᱤ ᱥᱟᱨᱦᱟᱣ, ᱡᱟᱦᱟᱸ ᱫᱚ ᱯᱟᱧᱪᱮᱛ ᱵᱩᱨᱩ ᱥᱟᱱᱛᱟᱲ ᱡᱟᱹᱛᱤᱭᱟᱜ ᱢᱤᱫ ᱞᱮᱠᱟ ᱜᱚᱨᱚᱵᱽ ᱴᱷᱟᱶ ᱠᱟᱱᱟ᱾ ᱚᱱᱟ ᱤᱫᱤ ᱠᱟᱛᱮ ᱟᱢ ᱱᱚᱰᱮ ᱢᱤᱫᱴᱮᱱ, ᱡᱟᱦᱟᱸ ᱫᱚ ᱟᱵᱚ ᱥᱟᱱᱛᱟᱲ ᱠᱚᱣᱟᱜ ᱢᱤᱫᱴᱮᱱ ᱜᱚᱨᱚᱵᱽ ᱠᱟᱱᱟ, ᱡᱮ ᱥᱟᱱᱛᱟᱲ ᱠᱚᱣᱟᱜ, ᱚᱱᱟᱜᱮ ᱢᱮᱱᱫᱟ, ᱡᱟᱦᱟᱸᱭ ᱱᱤᱭᱟᱹ ᱯᱨᱚᱛᱤᱥᱴᱷᱟ ᱟᱠᱟᱫ ᱟᱢ, ᱵᱷᱟᱹᱨᱤ ᱵᱷᱚᱨᱚᱢ ᱠᱟᱜ ᱟᱢ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱟᱞᱟᱨᱮ ᱟᱢᱨᱮᱱ ᱠᱟᱹᱢᱤᱭᱟᱹ ᱠᱚ ᱢᱮᱱᱟᱜ ᱠᱚᱣᱟ, ᱴᱤᱢ ᱠᱚ ᱢᱮᱱᱟᱜ ᱠᱚᱣᱟ, ᱥᱟᱱᱟᱢ ᱦᱚᱲ ᱜᱮ ᱥᱟᱱᱛᱟᱲᱤ ᱴᱩᱰᱮ ᱠᱷᱚᱱ ᱟᱹᱰᱤ ᱟᱹᱰᱤ ᱥᱟᱨᱦᱟᱣ ᱟᱨᱦᱚᱸ ᱢᱟᱱᱚᱛ ᱡᱚᱦᱟᱨ ᱜᱩᱨᱩ ᱵᱟᱵᱟ᱾ ᱦᱮᱸ, ᱡᱚᱦᱟᱨ ᱜᱮ ᱥᱮ ᱢᱟᱨᱟᱝ᱾